ᱱᱩᱠᱤᱱ ᱢᱤᱫᱴᱮᱱ ᱜᱤᱫᱽᱨᱟᱹᱭ ᱦᱩᱭ ᱟᱠᱟᱱᱟ᱾ ᱦᱳᱭ᱾ ᱟᱫᱚ ᱱᱚᱣᱟ ᱜᱤᱫᱽᱨᱟᱹ ᱡᱚᱠᱷᱚᱱᱮ ᱦᱩᱭᱮᱱᱟ, ᱛᱟᱦᱚᱞᱮ ᱢᱟ ᱟᱨᱚ ᱞᱟᱦᱟ ᱛᱮᱦᱚᱸ ᱯᱮ ᱪᱷᱩᱛ ᱞᱮᱱᱟ, ᱡᱟᱦᱟᱸ ᱫᱚ ᱟᱫᱚ ᱱᱚᱣᱟ ᱠᱟᱹᱢᱤ ᱠᱚᱫᱚ ᱪᱮᱫ ᱞᱮᱠᱟ ᱛᱮᱯᱮ ᱛᱚᱨᱟᱣ ᱞᱮᱜᱼᱟ? ᱜᱤᱫᱽᱨᱟᱹᱣᱟᱜ ᱪᱷᱩᱛ ᱪᱷᱩᱣᱟᱹᱛ ᱠᱚ, ᱡᱟᱦᱟᱸ ᱪᱷᱩᱛ ᱪᱷᱟᱹᱴᱭᱟᱹᱨ ᱠᱚ ᱢᱮᱛᱟᱜᱼᱟ, ᱡᱟᱦᱟᱸ ᱠᱚ ᱯᱟᱨᱚᱢᱟ ᱜᱤᱫᱽᱨᱟᱹ ᱦᱩᱭ ᱞᱮᱱᱠᱷᱟᱡ, ᱡᱟᱦᱟᱸ ᱦᱩᱭᱩᱜᱼᱟ 7 ᱫᱤᱱ ᱨᱮ, 3 ᱫᱤᱱ ᱨᱮ, 5 ᱫᱤᱱ ᱨᱮ, ᱚᱱᱟ ᱫᱚ ᱟᱞᱮ ᱫᱚᱞᱮ ᱯᱟᱨᱚᱢ ᱟᱠᱟᱫᱟ 3 ᱫᱤᱱ ᱨᱮᱜᱮ᱾ ᱟᱫᱚ ᱛᱚᱵᱮ ᱟᱞᱮ ᱚᱲᱟᱜ ᱨᱮᱜᱮ ᱞᱮ ᱯᱟᱨᱚᱢ ᱟᱠᱟᱫᱟ᱾ ᱟᱨ ᱟᱞᱮ ᱱᱚᱣᱟ ᱵᱟᱨᱭᱟ ᱯᱚᱨᱤᱵᱟᱨ ᱛᱮᱜᱮ ᱞᱮ ᱯᱟᱨᱚᱢ ᱟᱠᱟᱫᱟ, ᱠᱩᱲᱤ ᱟᱯᱟᱛ ᱠᱩᱲᱤ ᱯᱚᱨᱤᱵᱟᱨ ᱟᱨ ᱟᱞᱮ ᱠᱚᱲᱟ ᱟᱯᱟᱛ ᱠᱚᱲᱟ ᱯᱚᱨᱤᱵᱟᱨ᱾ ᱟᱪᱪᱷᱟ, ᱱᱚᱰᱮ ᱫᱚ ᱠᱳᱭ ᱟᱹᱛᱩ ᱢᱚᱬᱮ ᱦᱚᱲ ᱥᱮ ᱟᱹᱛᱩ ᱢᱟᱹᱡᱷᱤ ᱵᱟᱵᱟ ᱫᱚ ᱵᱟᱠᱚ ᱛᱟᱦᱮᱸ ᱠᱟᱱᱟ? ᱚᱠᱚᱭ ᱦᱚᱸ ᱵᱟᱠᱚ ᱛᱟᱦᱮᱸ ᱠᱟᱱᱟ᱾ ᱩᱱᱠᱩ ᱫᱚ ᱚᱱᱟ ᱡᱚᱠᱷᱚᱱ ᱟᱞᱮ ᱞᱮ ᱦᱮᱡ ᱟᱠᱟᱱᱟ, ᱛᱚᱠᱷᱚᱱ ᱠᱷᱚᱡ ᱜᱮ ᱩᱱᱠᱩ ᱫᱚ ᱵᱟᱠᱚ ᱥᱩᱨᱩᱜᱼᱟ᱾ ᱟᱨ ᱟᱞᱮ ᱫᱚ ᱞᱟᱦᱟ ᱠᱷᱚᱱ ᱜᱮ, ᱡᱮᱢᱚᱱ ᱱᱚᱣᱟ ᱯᱷᱟᱹᱜᱩᱱ ᱵᱚᱸᱜᱟ ᱥᱮ ᱥᱚᱦᱨᱟᱭ ᱵᱚᱸᱜᱟ ᱥᱮ ᱥᱟᱠᱨᱟᱛ ᱵᱚᱸᱜᱟ ᱥᱮ ᱢᱟᱹᱜᱷᱤ ᱪᱟᱣᱞᱮ ᱠᱚ ᱥᱮ ᱪᱩᱨᱩᱡ ᱪᱟᱣᱞᱮ ᱠᱚ, ᱚᱱᱟ ᱫᱚ ᱱᱤᱭᱟᱹ ᱵᱚᱪᱷᱚᱨ ᱫᱤᱱ ᱯᱨᱟᱭ ᱱᱚᱣᱟ ᱜᱷᱚᱴᱚᱱᱟ ᱜᱷᱚᱴᱟᱣ ᱛᱮ ᱪᱟᱞᱟᱣ ᱟᱠᱟᱱᱟ, ᱢᱮᱱᱠᱷᱟᱱ ᱱᱤᱛᱚᱜ ᱫᱷᱟᱹᱨᱤᱡ ᱛᱮ ᱵᱟᱠᱚ ᱟᱹᱫᱟᱹᱭ ᱟᱠᱟᱫ ᱞᱮᱭᱟ᱾ ᱛᱚ ᱟᱸᱡᱚᱢ ᱥᱟᱸᱜᱮᱭᱮᱜᱼᱟ ᱵᱚᱱ᱾ ᱟᱪᱪᱷᱟ, ᱱᱤᱛᱚᱜ ᱡᱟᱦᱟᱸ ᱞᱮᱠᱟ ᱥᱳᱥᱟᱞ ᱢᱤᱰᱤᱭᱟ ᱨᱮ, ᱢᱮᱱᱫᱚ ᱥᱟᱶᱛᱟ ᱮᱵᱷᱮᱱ ᱨᱮ ᱚᱰᱤᱭᱳ ᱨᱮᱠᱚᱨᱰᱤᱝ ᱵᱚᱱ ᱟᱸᱡᱚᱢ ᱟᱠᱟᱫᱼᱟ ᱡᱮ ᱵᱟᱝᱢᱟ ᱪᱷᱩᱛ ᱯᱷᱮᱰᱟᱣ ᱵᱟᱠᱷᱨᱟ ᱠᱩᱲᱤ ᱟᱯᱟᱛ 1 ᱞᱟᱠᱷ ᱴᱟᱠᱟᱭ ᱮᱢ ᱟᱠᱟᱫᱼᱟ ᱢᱮᱱᱛᱮ ᱵᱚᱭᱟᱱᱮ ᱮᱢ ᱟᱠᱟᱫᱼᱟ ᱱᱟᱣᱟᱱᱤᱡ ᱯᱟᱨᱜᱟᱱᱟ ᱵᱟᱵᱟ, ᱡᱟᱦᱟᱸᱭ ᱱᱤᱛᱚᱜ ᱢᱮᱱᱟᱭᱟ᱾ ᱟᱪᱪᱷᱟ, ᱛᱟᱦᱚᱞᱮ ᱱᱤᱛᱚᱜ ᱟᱵᱮᱱᱟᱜ ᱩᱭᱦᱟᱹᱨ ᱪᱮᱫ ᱞᱮᱠᱟ ᱦᱩᱭᱩᱜ ᱠᱟᱱᱟ? ᱟᱵᱮᱱ ᱦᱚᱸ ᱠᱤ ᱯᱚᱭᱥᱟ ᱮᱢ ᱠᱟᱛᱮᱫ, ᱴᱟᱠᱟ ᱮᱢ ᱠᱟᱛᱮᱫ ᱟᱨᱚ ᱱᱩᱭ ᱞᱮᱠᱟ ᱵᱮᱱ ᱪᱤᱠᱟᱹᱲᱚᱜᱼᱟ? ᱟᱵᱮᱱ ᱴᱷᱮᱱ ᱩᱱᱟᱹᱜ ᱜᱟᱱ ᱴᱟᱠᱟ ᱠᱟᱹᱣᱰᱤ ᱢᱮᱱᱟᱜᱼᱟ, ᱪᱮᱫ ᱞᱮᱠᱟ ᱵᱮᱱ ᱩᱭᱦᱟᱹᱨᱮᱜᱼᱟ? ᱟᱹᱞᱤᱧ ᱴᱷᱮᱱ ᱴᱟᱠᱟ ᱠᱟᱹᱣᱰᱤ ᱫᱚ ᱫᱮᱠ, ᱡᱩᱫᱤ ᱚᱱᱠᱟ ᱱᱩᱠᱩ ᱵᱤᱪᱟᱹᱨᱤᱭᱟᱹ ᱜᱚᱢᱠᱮ ᱠᱚ ᱡᱩᱫᱤ ᱚᱱᱠᱟ ᱜᱮ ᱢᱮᱱᱟᱜᱼᱟ ᱟᱹᱨᱤᱪᱟᱹᱞᱤ ᱟᱵᱚ ᱥᱟᱶᱛᱟ ᱨᱮ, ᱡᱮ ᱴᱟᱠᱟᱛᱮ ᱟᱵᱚ ᱥᱟᱶᱛᱟ ᱨᱮ ᱱᱚᱝᱠᱟ ᱱᱮᱭᱟᱭ ᱵᱤᱪᱟᱹᱨ ᱧᱟᱢᱚᱜᱼᱟ, ᱥᱮ ᱡᱮ ᱴᱟᱠᱟ ᱛᱮᱜᱮ ᱟᱹᱨᱤᱪᱟᱹᱞᱤ ᱵᱚᱫᱚᱞ ᱫᱟᱲᱮᱭᱟᱜᱼᱟ, ᱡᱮ ᱟᱵᱚᱣᱟᱜ ᱱᱚᱣᱟ ᱵᱤᱱᱟᱹ ᱴᱟᱠᱟ ᱛᱮᱠᱤ ᱟᱵᱚᱣᱟᱜ ᱥᱟᱶᱛᱟ ᱨᱮ ᱠᱳᱱᱳ ᱟᱹᱨᱤᱪᱟᱹᱞᱤ ᱟᱨ ᱱᱤᱭᱚᱢ ᱰᱟᱦᱟᱨ ᱠᱤ ᱵᱟᱹᱱᱩᱜᱼᱟ, ᱡᱮ ᱡᱟᱦᱟᱸ ᱱᱚᱝᱠᱟ ᱠᱟᱹᱭ ᱞᱮᱠᱷᱟᱡ, ᱡᱟᱦᱟᱸ ᱟᱵᱚ ᱥᱟᱶᱛᱟ ᱥᱮᱨᱣᱟ ᱞᱮᱠᱟᱛᱮ ᱡᱟᱦᱟᱸ ᱫᱚ ᱡᱟᱹᱛᱤ ᱫᱷᱚᱨᱚᱢ ᱞᱮᱵᱮᱫ ᱯᱟᱨᱚᱢ ᱞᱮᱠᱷᱟᱡ ᱩᱱᱠᱩ ᱠᱚᱣᱟᱜ ᱫᱚ ᱪᱮᱫ ᱞᱮᱠᱟ ᱥᱟᱹᱥᱛᱤ ᱥᱮ ᱪᱮᱫ ᱞᱮᱠᱟ ᱥᱟᱡᱟ ᱢᱮᱱᱟᱜᱼᱟ, ᱥᱮ ᱩᱱᱠᱩ ᱫᱚ ᱥᱚᱢᱟᱡᱽ ᱨᱮ ᱛᱟᱦᱮᱸ ᱠᱟᱛᱮ ᱥᱚᱝᱥᱟᱨ ᱠᱟᱛᱮ ᱡᱚᱢ ᱨᱮᱱᱟᱜ ᱚᱫᱷᱤᱠᱟᱨ ᱫᱚ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ? ᱱᱚᱜᱼᱚ ᱱᱟ ᱡᱤᱱᱤᱥ ᱡᱩᱫᱤ ᱟᱵᱚ ᱵᱟᱹᱱᱩᱜᱼᱟ, ᱥᱮ ᱢᱮᱱᱟᱜᱼᱟ, ᱟᱨ ᱡᱩᱫᱤ ᱵᱟᱹᱱᱩᱜᱼᱟ, ᱟᱫᱚ ᱡᱩᱫᱤ ᱴᱟᱠᱟ ᱯᱚᱭᱥᱟ ᱛᱮ ᱡᱩᱫᱤ ᱮᱢ ᱠᱟᱛᱮᱫ ᱟᱵᱚ ᱥᱟᱶᱛᱟ ᱨᱮᱱᱟᱜ ᱟᱹᱨᱤᱪᱟᱹᱞᱤ ᱵᱚᱫᱚᱞ ᱠᱟᱛᱮᱫ ᱡᱮ ᱱᱤᱱᱟᱹᱜ ᱴᱟᱠᱟᱢ ᱮᱢ ᱞᱮᱠᱷᱟᱡ ᱟᱢ ᱫᱚ ᱥᱚᱢᱟᱡᱽ ᱨᱤᱧ ᱛᱟᱦᱮᱸ ᱦᱚᱪᱚᱣᱟᱢᱟ, ᱛᱟᱦᱚᱞᱮ ᱠᱷᱟᱡ ᱫᱚ ᱜᱚᱢᱠᱮ ᱡᱩᱫᱤ ᱢᱩᱪᱟᱹᱫ ᱨᱮ ᱡᱩᱫᱤ ᱟᱹᱞᱤᱧ ᱫᱚ ᱛᱟᱺᱜᱤ ᱨᱮ ᱢᱮᱱᱟᱜ ᱞᱤᱧᱟᱹ, ᱱᱚᱣᱟ ᱠᱟᱛᱷᱟ ᱡᱩᱫᱤ ᱵᱟᱹᱣᱨᱤᱫᱟᱥ ᱢᱟᱱᱰᱤ ᱡᱩᱫᱤ ᱱᱚᱣᱟ ᱠᱟᱛᱷᱟᱭ ᱢᱮᱛᱟ ᱞᱤᱧᱟᱹ, ᱡᱟᱦᱟᱸ ᱫᱚ ᱟᱹᱞᱤᱧ ᱞᱤᱧ ᱵᱟᱲᱟᱭᱟ ᱡᱮ ᱢᱟᱹᱱ ᱥᱟᱠᱟᱢ ᱟᱨ ᱯᱟᱴᱟ ᱯᱟᱨᱜᱟᱱᱟ ᱥᱮ ᱪᱟᱛᱚᱢ ᱩᱢᱩᱞ ᱥᱮ ᱫᱟᱹᱦᱲᱤ ᱢᱮᱱᱟᱜ ᱛᱟᱭᱟ, ᱩᱱᱤ ᱯᱟᱨᱜᱟᱱᱟ ᱡᱩᱫᱤ ᱱᱚᱣᱟ ᱠᱟᱛᱷᱟᱭ ᱢᱮᱛᱟ ᱞᱤᱧᱟᱹ ᱡᱮ ᱟᱢ ᱫᱚ ᱵᱤᱱᱟᱹ ᱴᱟᱠᱟ ᱛᱮᱫᱚ ᱵᱟᱞᱮ ᱯᱟᱨᱚᱢ ᱠᱟᱢᱟ, ᱛᱟᱦᱚᱞᱮ ᱠᱷᱟᱱ ᱦᱚᱭᱛᱳ ᱩᱱ ᱫᱚ ᱚᱱᱟ ᱨᱮᱞᱤᱧ ᱵᱚᱲᱦᱮᱜᱼᱟ᱾ ᱢᱮᱱᱠᱷᱟᱱ ᱱᱩᱭ ᱡᱮ ᱱᱟᱣᱟ ᱢᱤᱫᱴᱟᱝ ᱯᱟᱨᱜᱟᱱᱟ, ᱱᱩᱭ ᱫᱚ ᱡᱮ ᱦᱚᱴᱟᱛ ᱮ ᱢᱮᱛᱟᱞᱤᱧ ᱠᱟᱱᱟ ᱡᱮ ᱡᱟᱦᱟᱸ ᱦᱤᱞᱳᱜ ᱱᱤᱢ ᱰᱷᱟᱹᱨᱣᱟᱹᱜ ᱮ ᱵᱤᱫ ᱮᱫᱟ, ᱩᱱ ᱦᱤᱞᱳᱜ ᱞᱤᱧ ᱠᱩᱞᱤᱭᱮ ᱠᱟᱱᱟ ᱡᱮ, "ᱜᱚᱢᱠᱮ, ᱯᱟᱨᱜᱟᱱᱟ ᱜᱚᱢᱠᱮ, ᱦᱟᱯᱮ ᱠᱟᱹᱴᱤᱡ ᱛᱤᱸᱜᱩ ᱞᱮᱱ ᱢᱮ, ᱪᱮᱫᱟᱜ ᱱᱤᱢ ᱰᱷᱟᱹᱨᱣᱟᱹᱜ ᱟᱹᱧ ᱠᱟᱱᱟᱢ?" ᱥᱮ ᱟᱹᱛᱩ ᱢᱟᱹᱡᱷᱤ ᱦᱚᱸᱞᱤᱧ ᱠᱩᱞᱤᱭᱮ ᱠᱟᱱᱟ ᱡᱮ, "ᱪᱮᱫᱟᱜ ᱮᱢ ᱱᱤᱢ ᱰᱷᱟᱹᱨᱣᱟᱹᱜ ᱟᱹᱧ ᱠᱟᱱᱟ?" ᱥᱮ ᱟᱨᱚ ᱡᱟᱦᱟᱸᱭ ᱠᱚᱠᱚ ᱡᱟᱨᱣᱟ ᱞᱮᱱᱟ ᱡᱮ, "ᱤᱧ ᱫᱚ ᱪᱮᱫᱟᱜ ᱯᱮ ᱱᱤᱢ ᱰᱷᱟᱹᱨᱣᱟᱹᱜ ᱟᱹᱧ ᱠᱟᱱᱟ?" ᱢᱮᱱᱠᱷᱟᱱ ᱚᱠᱚᱭᱴᱟᱜ ᱯᱟᱨᱜᱟᱱᱟ ᱦᱚᱸ ᱵᱟᱝ, ᱢᱟᱹᱡᱷᱤ ᱦᱚᱸ ᱵᱟᱝ, ᱤᱧᱟᱹᱜ ᱠᱩᱠᱞᱤ ᱨᱮᱱᱟᱜ ᱛᱮᱞᱟ ᱵᱟᱝ ᱠᱚ ᱮᱢ ᱞᱮᱫᱟ᱾ ᱠᱷᱟᱹᱞᱤ ᱱᱤᱭᱟᱹ ᱠᱟᱛᱷᱟ ᱜᱮᱠᱚ ᱢᱮᱛᱟᱣᱟᱹᱧ ᱠᱟᱱᱟ ᱡᱮ, "ᱟᱢ ᱫᱚ ᱟᱞᱮ ᱴᱷᱮᱡ ᱥᱮᱱᱚᱜ ᱢᱮ, ᱟᱞᱮ ᱴᱷᱮᱱ ᱥᱚᱦᱚᱨ ᱥᱮᱴᱮᱨᱚᱜ ᱢᱮ, ᱟᱞᱮ ᱯᱟᱸᱡᱟ ᱞᱮᱢ, ᱟᱞᱮ ᱠᱷᱚᱡᱽ ᱞᱮᱢ, ᱟᱢᱟᱜ ᱦᱚᱸ ᱵᱤᱪᱟᱹᱨ ᱦᱩᱭᱩᱜᱼᱟ᱾ ᱛᱮᱦᱮᱧ ᱟᱞᱮ ᱫᱚ ᱱᱚᱣᱟ ᱢᱚᱱᱮ ᱜᱚᱴᱟ ᱠᱟᱛᱮ ᱞᱮ ᱦᱮᱡ ᱟᱠᱟᱱᱟ ᱡᱮ ᱟᱞᱮ ᱫᱚᱞᱮ ᱜᱚᱴᱟ ᱟᱠᱟᱫᱟ, ᱟᱢ ᱫᱚᱞᱮ ᱱᱤᱢ ᱰᱷᱟᱹᱨᱣᱟᱹᱜ ᱟᱢᱟ, ᱢᱟᱱᱮ ᱞᱮ ᱱᱤᱢ ᱰᱷᱟᱹᱨᱣᱟᱹᱜ ᱟᱢᱟ᱾ ᱟᱨ ᱱᱤᱢ ᱰᱷᱟᱹᱨᱣᱟᱹᱜ ᱠᱟᱛᱮᱫ ᱜᱮ ᱟᱞᱮ ᱫᱚᱞᱮ ᱪᱟᱞᱟᱜᱼᱟ᱾ ᱟᱢ ᱡᱟᱦᱟᱸ ᱦᱤᱞᱳᱜ ᱟᱞᱮᱢ ᱯᱟᱸᱡᱟ ᱞᱮᱭᱟ, ᱟᱞᱮ ᱴᱷᱮᱡ ᱮᱢ ᱥᱮᱱᱚᱜᱼᱟ, ᱛᱟᱦᱞᱮ ᱤᱱᱟᱹ ᱦᱤᱞᱳᱜ ᱟᱢᱟᱜ ᱱᱤᱭᱟᱹ ᱛᱮᱦᱚᱸ ᱞᱮ ᱵᱤᱪᱟᱹᱨᱟ, ᱟᱨ ᱫᱚᱦᱲᱟ ᱦᱮᱡ ᱠᱟᱛᱮᱫ ᱥᱟᱨᱡᱚᱢ ᱰᱟᱹᱨ ᱵᱤᱫ ᱠᱟᱛᱮᱫ ᱞᱮ ᱪᱟᱞᱟᱜᱼᱟ᱾ ᱱᱤᱛᱚᱜ ᱞᱮ ᱵᱟᱹᱲᱤᱡ ᱦᱚᱴᱚ ᱠᱟᱢ ᱠᱟᱱᱟ, ᱟᱢ ᱡᱩᱫᱤ ᱟᱞᱮ ᱴᱷᱮᱡ ᱮᱢ ᱥᱚᱦᱚᱨ ᱥᱮᱴᱮᱨᱚᱜᱼᱟ, ᱟᱢᱟᱜ ᱫᱩᱠ ᱠᱟᱛᱷᱟᱢ ᱥᱚᱫᱚᱨᱟ, ᱛᱟᱦᱞᱮ ᱠᱷᱟᱱ ᱟᱞᱮ ᱦᱚᱸ ᱜᱷᱩᱨᱮ ᱞᱮ ᱱᱟᱯᱟᱭ ᱨᱩᱣᱟᱹᱲ ᱫᱟᱲᱮᱭᱟᱢᱟ᱾" ᱱᱚᱜᱼᱚ ᱱᱚᱝᱠᱟ ᱢᱤᱫᱴᱟᱝ ᱟᱥᱥᱟᱥ ᱮᱢ ᱠᱟᱛᱮ ᱠᱚ ᱪᱟᱞᱟᱣᱱᱟ ᱟᱨ ᱠᱚ ᱱᱤᱢ ᱰᱷᱟᱹᱨᱣᱟᱹᱜ ᱦᱚᱴᱚ ᱟᱹᱫᱤᱧᱟ ᱟᱛᱳ ᱢᱟᱹᱡᱷᱤ ᱛᱮ ᱟᱨ ᱡᱟᱭᱦᱳᱠ ᱠᱚᱭᱮᱠᱴᱤ ᱟᱛᱳ ᱨᱮᱱ ᱦᱚᱲ ᱠᱚ ᱛᱟᱦᱮᱸ ᱠᱟᱱᱟ ᱟᱨᱠᱤ᱾ ᱢᱟᱱᱮ ᱵᱚᱱ ᱵᱩᱡᱽ ᱫᱟᱲᱮᱭᱟᱜ ᱠᱟᱱᱟ ᱱᱩᱭ ᱜᱚᱢᱠᱮᱭᱟᱜ ᱚᱱᱛᱚᱨ ᱡᱟᱯᱟᱜ ᱛᱤᱱᱟᱹᱜ ᱜᱟᱱ ᱜᱮ ᱞᱚᱜ ᱠᱟᱱᱟ᱾ ᱟᱫᱚ ᱠᱟᱛᱷᱟ ᱱᱚᱣᱟ ᱠᱟᱱᱟ, ᱱᱤᱛᱚᱜ ᱥᱟᱶᱛᱟ ᱮᱵᱷᱮᱱ ᱱᱚᱣᱟ ᱡᱟᱦᱟᱸ ᱩᱴᱠᱟᱹᱣ ᱞᱟᱹᱜᱤᱫ ᱮ ᱦᱮᱡ ᱟᱠᱟᱱᱟ, ᱱᱚᱰᱮ ᱡᱟᱦᱟᱸ ᱵᱚᱱ ᱧᱮᱞ ᱠᱮᱜᱼᱟ ᱡᱮ ᱱᱚᱣᱟ ᱨᱮᱱᱟᱜ ᱠᱤ ᱵᱤᱪᱟᱹᱨ, ᱥᱚᱞᱦᱮ ᱵᱤᱪᱟᱹᱨ ᱵᱟᱹᱱᱩᱜᱼᱟ? ᱟᱨ ᱡᱟᱦᱟᱸ ᱞᱮᱠᱟ ᱟᱵᱚ ᱦᱟᱸᱜ ᱥᱳᱥᱟᱞ ᱢᱤᱰᱤᱭᱟ ᱨᱮ ᱟᱭᱢᱟ ᱜᱟᱱ ᱵᱚᱱ ᱧᱮᱞᱮᱜᱼᱟ, ᱟᱭᱢᱟ ᱜᱟᱱ ᱜᱚᱢᱠᱮ ᱠᱚ ᱨᱚᱲᱮᱜᱼᱟ ᱡᱮ ᱥᱚᱝᱵᱤᱫᱷᱟᱱ ᱫᱚ ᱵᱟᱵᱚᱱ ᱯᱟᱸᱡᱟᱭᱟ, ᱠᱟᱨᱚᱱ ᱡᱚᱠᱷᱚᱱ ᱜᱮᱢ ᱪᱟᱞᱟᱜᱼᱟ ᱥᱚᱝᱵᱤᱫᱷᱟᱱ ᱛᱮ, ᱩᱱ ᱥᱚᱢᱚᱭ ᱫᱚ ᱛᱷᱟᱱᱟᱜ ᱟᱢ, ᱯᱩᱞᱤᱥᱚᱜ ᱟᱢ, ᱠᱮᱥ ᱦᱩᱭᱩᱜᱼᱟ, ᱠᱮᱯᱮᱥ ᱦᱩᱭᱩᱜᱼᱟ, ᱟᱨ ᱚᱱᱟ ᱴᱟᱠᱟ ᱯᱚᱭᱥᱟ ᱵᱟᱵᱚᱱ ᱞᱮᱠᱷᱟ ᱫᱟᱲᱮᱭᱟᱜᱼᱟ᱾ ᱢᱮᱱᱠᱷᱟᱱ ᱥᱟᱶᱛᱟ ᱟᱹᱨᱤ ᱨᱮ ᱛᱤᱱᱟᱹᱜ ᱜᱟᱱ ᱴᱟᱠᱟ ᱠᱚ ᱞᱮᱠᱷᱟᱭᱮᱜᱼᱟ ᱱᱩᱠᱩ ᱜᱚᱢᱠᱮ ᱠᱚ? ᱚᱲᱟᱜ ᱫᱩᱣᱟᱹᱨ ᱧᱮᱞ ᱠᱟᱛᱮ ᱡᱟᱦᱟᱸ ᱞᱮᱠᱟ ᱧᱮᱞᱚᱜ ᱠᱟᱱᱟ ᱦᱟᱸᱜ, ᱨᱮᱸᱜᱮᱡ ᱱᱟᱪᱟᱨ ᱯᱷᱮᱢᱮᱞᱤ ᱠᱟᱱ ᱜᱮᱭᱟ ᱠᱚ, ᱢᱮᱱᱠᱷᱟᱱ ᱱᱩᱠᱩ ᱴᱷᱮᱱ ᱢᱮᱱ ᱠᱮᱫᱟᱭ, "ᱪᱟᱞᱟᱜ ᱢᱮ ᱫᱩ, ᱴᱟᱠᱟ ᱟᱹᱜᱩᱭ ᱢᱮ", ᱟᱡ ᱥᱚᱢᱟᱡᱽ ᱨᱮ ᱛᱟᱦᱮᱱ ᱞᱟᱹᱜᱤᱫ, ᱟᱡ ᱱᱚᱣᱟ ᱩᱯᱨᱩᱢ ᱧᱟᱢ ᱞᱟᱹᱜᱤᱫ ᱥᱟᱶᱛᱟ ᱛᱟᱞᱟᱨᱮ, ᱚᱱᱟ ᱞᱟᱹᱜᱤᱫ ᱪᱟᱞᱟᱣ ᱠᱟᱛᱮᱫ ᱯᱚᱭᱥᱟ ᱩᱰᱩᱠ ᱦᱩᱭᱩᱜ ᱠᱟᱱ ᱛᱟᱠᱚᱣᱟ᱾ ᱟᱪᱪᱷᱟ ᱜᱚᱢᱠᱮ, ᱢᱟᱥᱮ ᱟᱵᱮᱱ ᱞᱟᱹᱭ ᱵᱮᱱ, ᱟᱵᱮᱱᱟᱜ ᱯᱚᱨᱤᱵᱟᱨ ᱨᱮ ᱱᱤᱛᱚᱜ ᱫᱷᱟᱹᱵᱤᱡ ᱛᱮ ᱡᱟᱦᱟᱸ ᱵᱮᱱ ᱞᱟᱹᱭ ᱠᱮᱜᱼᱟ ᱠᱷᱟᱹᱨᱟᱹᱭ ᱞᱟᱜ ᱵᱟᱠᱷᱨᱟ, ᱢᱳᱵᱟᱭᱤᱞ ᱡᱟᱦᱟᱸ ᱵᱮᱱ ᱥᱩᱴ ᱮᱜᱼᱟ ᱚᱱᱟ ᱵᱟᱠᱷᱨᱟ 5000, ᱟᱨᱚ ᱡᱟᱦᱟᱸ ᱯᱚᱨᱮᱛᱮ ᱢᱟᱱᱮ ᱛᱤᱱᱟᱹᱜ ᱴᱳᱴᱟᱞ ᱴᱟᱠᱟ ᱩᱰᱩᱠ ᱠᱟᱱ ᱛᱟᱵᱮᱱᱟ, ᱠᱟᱹᱴᱤᱡ ᱞᱟᱹᱭ ᱵᱮᱱ ᱥᱮ᱾ ᱛᱚᱠᱷᱚᱱ ᱫᱚ ᱢᱤᱫ ᱥᱟᱶ ᱛᱮᱜᱮᱞᱤᱧ ᱮᱢ ᱞᱮᱫᱟ, ᱛᱚᱵᱮ ᱟᱹᱞᱤᱧᱟᱜ ᱚᱲᱟᱜ ᱠᱷᱚᱱ ᱫᱚ ᱢᱟᱲᱟᱝ ᱛᱮ 25,000 ᱴᱟᱠᱟ ᱩᱰᱩᱠ ᱟᱠᱟᱱᱟ᱾ ᱢᱤᱫᱴᱮᱱ ᱫᱚ ᱠᱷᱟᱹᱨᱟᱹᱭ ᱞᱟᱜ ᱵᱟᱠᱷᱨᱟ, ᱢᱤᱫᱴᱮᱱ ᱫᱚ ᱡᱟᱦᱟᱸ ᱵᱷᱤᱰᱤᱭᱳ ᱵᱮᱱ ᱥᱩᱴ ᱮᱫ ᱛᱟᱦᱮᱸ ᱠᱟᱱᱟ ᱚᱱᱟ ᱵᱟᱠᱷᱨᱟ, ᱟᱨ ᱠᱷᱟᱹᱨᱟᱹᱭ ᱞᱟᱜ ᱵᱟᱠᱷᱨᱟ, ᱵᱷᱤᱰᱤᱭᱳ ᱥᱩᱴ ᱵᱟᱠᱷᱨᱟ, ᱟᱨ ᱢᱤᱫᱴᱟᱝ ᱫᱚ ᱵᱟᱥᱠᱮᱭᱟᱜ ᱵᱟᱠᱷᱨᱟ, ᱢᱟᱱᱮ ᱚᱱᱟ ᱫᱚ ᱟᱹᱞᱤᱧ ᱯᱚᱠᱠᱷᱚ ᱛᱮ ᱦᱟᱸᱜ᱾ ᱠᱤᱱᱛᱩ ᱴᱟᱠᱟ ᱫᱚ ᱦᱟᱸᱜ ᱡᱮᱦᱮᱛᱩ ᱱᱩᱠᱤᱱ ᱟᱹᱞᱤᱧ ᱵᱚᱭᱦᱟ ᱟᱨ ᱠᱩᱲᱤ ᱢᱟᱞᱠᱟᱨ ᱛᱚᱨᱚᱯ ᱛᱮᱢᱟ ᱩᱱᱠᱤᱱ ᱢᱟᱠᱤᱱ ᱥᱟᱢᱤ ᱥᱛᱨᱤ ᱟᱠᱟᱱ ᱜᱮᱭᱟ ᱥᱮ᱾ ᱟᱫᱚ ᱴᱟᱠᱟ ᱫᱚ ᱦᱟᱸᱜ ᱴᱷᱤᱠ ᱟᱹᱞᱤᱧ ᱚᱲᱟᱜ ᱨᱮ ᱡᱚᱠᱷᱚᱱ ᱩᱱᱤ ᱫᱚ ᱵᱟᱹᱦᱩ ᱠᱤᱢᱤᱱ ᱟᱠᱟᱱᱟ, ᱠᱩᱲᱤ ᱟᱯᱟᱛ ᱫᱚ ᱦᱟᱸᱜ ᱟᱭᱟᱜ ᱛᱤ ᱛᱮᱫᱚ ᱯᱚᱭᱥᱟ ᱫᱚ ᱡᱟᱹᱱᱤᱡ ᱠᱷᱟᱱ ᱵᱟᱭ ᱞᱮᱠᱷᱟᱣ ᱟᱠᱟᱫᱟ, ᱟᱹᱞᱤᱧ ᱜᱮ ᱡᱚᱛᱚ, ᱢᱟᱱᱮ ᱟᱹᱞᱤᱧ ᱵᱚᱭᱦᱟ ᱛᱟᱹᱞᱤᱧ ᱜᱮ ᱦᱚᱭᱛᱳ ᱡᱚᱛᱚ ᱴᱟᱠᱟᱭ ᱮᱢ ᱟᱠᱟᱫᱟ᱾ ᱟᱪᱪᱷᱟ, ᱴᱳᱴᱟᱞ ᱛᱟᱦᱚᱞᱮ ᱵᱟᱲᱟᱭᱮᱱᱟ ᱡᱮ ᱴᱳᱴᱟᱞ 45,000 ᱴᱟᱠᱟ ᱞᱮᱠᱷᱟ᱾ 45 ᱴᱟᱠᱟ, ᱠᱩᱲᱤ ᱜᱤᱫᱽᱨᱟᱹ ᱟᱯᱟᱛ ᱛᱚᱨᱚᱯ ᱛᱮ 20,000 ᱴᱟᱠᱟ ᱟᱨ ᱠᱚᱲᱟ ᱜᱤᱫᱽᱨᱟᱹ ᱟᱯᱟᱛ ᱛᱚᱨᱚᱯ ᱛᱮ 45,000 ᱴᱟᱠᱟ᱾ ᱱᱚᱣᱟ ᱫᱚ ᱯᱨᱚᱛᱷᱚᱢ ᱫᱩᱯᱲᱩᱵ ᱨᱮ᱾ ᱢᱟᱱᱮ ᱠᱚᱲᱟ ᱯᱟᱦᱴᱟ ᱠᱷᱚᱡ 25,000 ᱴᱟᱠᱟ ᱟᱨ ᱠᱩᱲᱤ ᱯᱟᱦᱴᱟ ᱠᱷᱚᱡ 20,000 ᱴᱟᱠᱟ, ᱴᱳᱴᱟᱞ 45,000 ᱴᱟᱠᱟ ᱱᱤᱛᱚᱜ ᱫᱷᱟᱹᱵᱤᱡ ᱛᱮ ᱱᱚᱣᱟ ᱵᱤᱪᱟᱹᱨ ᱨᱮ ᱞᱟᱜᱟᱣ ᱟᱠᱟᱱᱟ᱾ ᱮᱱᱛᱮ ᱨᱮᱦᱚᱸ ᱱᱩᱭ ᱜᱚᱢᱠᱮ ᱫᱚ ᱥᱟᱶᱛᱟ ᱛᱟᱞᱟᱨᱮ ᱱᱤᱛᱚᱜ ᱦᱟᱞᱮ ᱰᱟᱞᱮ ᱜᱮ ᱢᱮᱱᱟᱭᱟ, ᱫᱟᱜ ᱫᱟᱨᱟᱢ ᱪᱮᱬᱮ ᱞᱮᱠᱟ ᱡᱟᱦᱟᱸ ᱞᱮᱠᱟ᱾ ᱛᱚ ᱱᱤᱛᱚᱜ ᱟᱛᱳ ᱠᱷᱚᱱᱟᱜ ᱦᱚᱸ ᱪᱷᱩᱰᱟᱹᱨ ᱨᱮ ᱢᱮᱱᱟᱭᱟ, ᱵᱟᱲ ᱨᱮ ᱢᱮᱱᱟᱭᱟ, ᱟᱨ ᱱᱤᱛᱚᱜ ᱨᱟᱜ ᱦᱚᱢᱚᱨ ᱨᱮᱜᱮ ᱢᱮᱱᱟᱭᱟ, ᱚᱠᱟ ᱞᱮᱠᱟᱨᱮ ᱥᱟᱶᱛᱟ ᱛᱟᱞᱟᱨᱤᱧ ᱦᱤᱡᱩᱜᱼᱟ᱾ ᱮᱱᱛᱮ ᱨᱮᱦᱚᱸ ᱠᱷᱚᱵᱚᱨ ᱵᱟᱭ ᱧᱟᱢ ᱞᱮᱜᱼᱟ, ᱯᱷᱩᱪᱩᱡ ᱦᱚᱪᱚᱭᱮᱱᱟᱭ, ᱡᱟᱦᱟᱸ ᱠᱚ ᱢᱮᱱᱟ ᱫᱚᱥᱚ ᱞᱮᱠᱟᱭ ᱯᱟᱥᱚᱲ ᱦᱚᱪᱚ ᱟᱠᱟᱱᱟ᱾ ᱮᱱᱛᱮ ᱨᱮᱦᱚᱸᱭ ᱠᱷᱚᱡᱚᱜ ᱠᱟᱱᱟ, ᱡᱩᱫᱤ ᱱᱤᱛᱚᱜ ᱦᱚᱸ ᱞᱟᱦᱟ ᱛᱮᱱᱤᱡ ᱯᱟᱨᱜᱟᱱᱟ ᱵᱟᱵᱟᱭ ᱢᱮᱱᱟ ᱡᱮ ᱴᱟᱠᱟ ᱞᱟᱹᱜᱤᱫ, ᱢᱟᱱᱮ ᱴᱟᱠᱟ ᱞᱟᱜᱟᱣ ᱠᱟᱛᱮᱫ ᱱᱚᱣᱟ ᱠᱟᱹᱢᱤ ᱞᱮ ᱯᱟᱨᱚᱢ ᱛᱟᱢᱟ, ᱮᱱᱛᱮ ᱨᱮᱦᱚᱸᱭ ᱢᱮᱱᱫᱟ ᱡᱮ ᱛᱟᱦᱚᱞᱮ ᱠᱷᱟᱱ ᱤᱧᱤᱧ ᱪᱮᱥᱴᱟ ᱠᱟᱛᱮ ᱤᱧ ᱧᱮᱞᱟ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱟᱵᱚᱣᱟᱜ ᱥᱟᱶᱛᱟ ᱱᱤᱛᱚᱜ ᱴᱟᱠᱟ ᱛᱮᱵᱚᱱ ᱵᱤᱪᱟᱹᱨᱮᱜᱼᱟ ᱥᱮ ᱟᱵᱚᱣᱟᱜ ᱥᱟᱶᱛᱟ ᱥᱟᱹᱨᱤ ᱜᱮᱠᱚ ᱢᱮᱱᱟ ᱨᱤᱞᱟᱹᱢᱟᱞᱟ ᱜᱮᱭᱟ, ᱱᱟᱯᱟᱭ ᱜᱮᱭᱟ, ᱥᱚᱦᱚᱡᱽ ᱛᱮᱵᱚᱱ ᱜᱚᱜ ᱯᱟᱨᱚᱢ ᱠᱟᱠᱚᱣᱟ, ᱢᱤᱫ ᱦᱚᱲ ᱟᱨ ᱢᱤᱫ ᱦᱚᱲᱟᱜ ᱫᱩᱠ ᱵᱚᱱ ᱵᱩᱡᱟ᱾ ᱱᱚᱣᱟ ᱜᱮ ᱛᱤᱱᱟᱹᱜ ᱜᱟᱱ ᱯᱷᱚᱴᱮᱞ ᱩᱰᱩᱠᱚᱜ ᱠᱟᱱᱟ ᱱᱤᱛᱚᱜᱟᱜ ᱥᱤᱪᱩᱭᱮᱥᱚᱱ ᱨᱮ᱾ ᱛᱟᱦᱚᱞᱮ ᱟᱵᱚ ᱡᱟᱦᱟᱸ ᱵᱚᱱ ᱵᱚᱛᱚᱨᱚᱜ ᱠᱟᱱ ᱫᱚ ᱥᱚᱝᱵᱤᱫᱷᱟᱱ ᱨᱮ ᱟᱪᱟᱨ ᱵᱤᱪᱟᱹᱨ ᱪᱟᱞᱟᱜ ᱞᱟᱹᱜᱤᱫ ᱡᱟᱦᱟᱸ ᱴᱟᱠᱟ ᱯᱚᱭᱥᱟ ᱠᱮᱥ ᱠᱮᱯᱮᱥ ᱨᱮ ᱠᱷᱚᱨᱪᱟᱜᱼᱟ, ᱱᱚᱣᱟ ᱫᱚ ᱛᱟᱦᱚᱞᱮ ᱛᱤᱱᱟᱹᱜ ᱜᱟᱱ ᱞᱮᱠᱷᱟ ᱡᱚᱠᱷᱟ ᱦᱩᱭᱩᱜ ᱠᱟᱱᱟ? ᱚᱯᱚᱨᱚᱱᱛᱩ ᱱᱚᱣᱟ ᱨᱮᱱᱟᱜ ᱠᱳᱭ ᱮᱵᱷᱤᱰᱮᱱᱥ, ᱢᱮᱱᱫᱚ ᱨᱚᱥᱤᱫ ᱠᱤᱢᱵᱟ ᱠᱳᱱᱳ ᱪᱮᱫ ᱦᱚᱸ ᱵᱟᱠᱚ ᱮᱢᱟ ᱠᱚ ᱠᱟᱱᱟ᱾ ᱦᱟᱛᱮ ᱦᱟᱛᱮ ᱴᱟᱠᱟ ᱠᱚ ᱦᱟᱛᱟᱣᱮᱜᱼᱟ, ᱢᱮᱱᱠᱷᱟᱱ ᱡᱟᱦᱟᱸᱭᱮ ᱦᱟᱛᱟᱣᱮᱜᱼᱟ, ᱢᱟᱹᱡᱷᱤ ᱵᱟᱵᱟ ᱱᱩᱭᱟᱜ ᱥᱮ ᱡᱟᱦᱟᱸᱭ ᱯᱟᱨᱜᱟᱱᱟ ᱵᱟᱵᱟ, ᱱᱚᱰᱮ ᱠᱷᱚᱱ ᱠᱳᱭ ᱯᱷᱮᱢᱤᱞᱤ ᱠᱚ ᱪᱮᱫ ᱦᱚᱸ ᱵᱟᱠᱚ ᱧᱟᱢᱮᱜᱼᱟ᱾ ᱡᱮ ᱟᱞᱮ ᱴᱟᱠᱟ ᱞᱮ ᱮᱢ ᱠᱮᱜᱼᱟ, ᱦᱟᱯᱮᱱ ᱫᱤᱱ ᱫᱚ ᱱᱚᱣᱟ ᱦᱚᱸᱵᱚᱱ ᱢᱮᱱ ᱫᱟᱲᱮᱭᱟᱜᱼᱟ, ᱢᱚᱪᱟ ᱨᱮᱵᱚᱱ ᱢᱮᱱ ᱫᱟᱲᱮᱭᱟᱜᱼᱟ ᱛᱚ ᱡᱮ, "ᱠᱩᱨ, ᱟᱢ ᱫᱚ ᱛᱚ ᱵᱟᱢ ᱮᱢ ᱟᱠᱟᱣᱟᱫ ᱞᱮᱭᱟ", ᱛᱚᱠᱷᱚᱱ ᱱᱩᱭ ᱪᱮᱫ ᱮᱵᱷᱤᱰᱮᱱᱥ ᱮ ᱩᱫᱩᱜᱟ? ᱱᱚᱣᱟ ᱟᱹᱰᱤ ᱢᱟᱨᱟᱝ ᱥᱟᱱᱛᱟᱲ ᱥᱟᱶᱛᱟ ᱨᱮ, ᱟᱵᱚᱣᱟᱜ ᱠᱷᱮᱨᱣᱟᱞ ᱥᱟᱶᱛᱟ ᱨᱮ ᱠᱩᱠᱞᱤ ᱨᱟᱠᱟᱵ ᱠᱟᱱᱟ᱾ ᱛᱟᱦᱚᱞᱮ ᱱᱤᱛᱚᱜ ᱟᱵᱚ ᱪᱮᱫ ᱵᱚᱱ ᱪᱮᱠᱟᱭᱟ? ᱟᱵᱚᱣᱟᱜ ᱥᱟᱶᱛᱟ ᱚᱠᱟ ᱰᱟᱦᱟᱨ ᱛᱮ ᱪᱟᱞᱟᱜ ᱠᱟᱱᱟ? ᱟᱪᱪᱷᱟ ᱜᱚᱢᱠᱮ, ᱢᱩᱪᱟᱹᱫ ᱨᱮ ᱟᱵᱮᱱ ᱞᱤᱧ ᱠᱩᱞᱤ ᱵᱮᱱᱟ, ᱱᱤᱛᱚᱜᱟᱜ ᱥᱤᱪᱩᱭᱮᱥᱚᱱ ᱨᱮ ᱛᱟᱦᱮᱸ ᱠᱟᱛᱮ ᱟᱵᱮᱱ ᱪᱮᱫ ᱞᱮᱠᱟᱱ ᱠᱟᱛᱷᱟ ᱠᱚ ᱨᱚᱲ ᱥᱟᱱᱟᱭᱮᱫ ᱵᱮᱱᱟ? ᱟᱹᱞᱤᱧ ᱫᱚ ᱱᱤᱭᱟᱹ ᱠᱟᱛᱷᱟ ᱜᱮ ᱨᱚᱲ ᱥᱟᱱᱟᱭᱮᱫ ᱞᱤᱧᱟ ᱱᱤᱭᱟᱹ ᱥᱤᱪᱩᱭᱮᱥᱚᱱ, ᱱᱤᱭᱟᱹ ᱥᱚᱢᱚᱭ ᱨᱮᱫᱚ, ᱡᱮ ᱱᱚᱜᱼᱚᱭ ᱡᱮ ᱦᱚᱭᱛᱳ ᱟᱹᱞᱤᱧ ᱪᱮᱛᱟᱱ ᱨᱮ ᱱᱚᱜᱼᱚᱭ ᱱᱚᱝᱠᱟ ᱢᱤᱫᱴᱟᱝ ᱱᱤᱛᱚᱜ ᱞᱤᱧ ᱵᱷᱟᱹᱵᱤᱭᱮᱫᱟ ᱡᱮ ᱱᱩᱜᱼᱩᱭ ᱡᱟᱦᱟᱸᱭ ᱱᱤᱛᱚᱜ ᱯᱟᱨᱜᱟᱱᱟᱭ ᱵᱮᱱᱟᱣ ᱟᱠᱟᱱᱟ, ᱱᱚᱣᱟ ᱫᱚ ᱟᱹᱞᱤᱧ ᱫᱚ ᱦᱚᱭᱛᱳ ᱱᱩᱭ ᱫᱚ ᱟᱹᱞᱤᱧ ᱫᱚᱭ ᱴᱚᱨᱪᱟᱨᱮᱫ ᱞᱤᱧᱟ, ᱴᱚᱨᱪᱟᱨᱮᱫ ᱞᱤᱧᱟ ᱥᱮ ᱱᱟᱦᱟᱪᱟᱨᱮᱫ ᱞᱤᱧᱟ᱾ ᱡᱮᱢᱚᱱ ᱱᱚᱜᱼᱚᱭ ᱡᱮ ᱟᱹᱞᱤᱧ ᱠᱤᱪᱷᱩ ᱢᱳᱵᱟᱭᱤᱞ ᱫᱟᱨᱟᱭ ᱛᱮ ᱥᱮ ᱱᱚᱜᱼᱚᱭ ᱟᱯᱮ ᱠᱚᱜᱮ ᱠᱤᱪᱷᱩ ᱯᱮ ᱵᱷᱤᱰᱤᱭᱳ ᱨᱮᱠᱚᱨᱰ ᱥᱮ ᱚᱰᱤᱭᱳ ᱨᱮᱠᱚᱨᱰ ᱫᱟᱯᱮ ᱟᱨ ᱤᱭᱩᱴᱩᱵᱽ ᱨᱮᱞᱤᱧ ᱟᱸᱡᱚᱢ ᱮᱫᱟ, ᱟᱸᱡᱚᱢ ᱮᱫᱟᱞᱤᱧ ᱥᱮ ᱪᱮᱫ ᱱᱩᱭ ᱯᱟᱨᱜᱟᱱᱟ ᱜᱚᱢᱠᱮ ᱡᱟᱦᱟᱸᱭ ᱱᱤᱛᱚᱜ ᱡᱟᱦᱟᱸᱭ ᱫᱚᱭ ᱱᱤᱢ ᱰᱷᱟᱹᱨᱣᱟᱹᱜ ᱦᱚᱴᱚ ᱟᱠᱟᱫ ᱞᱤᱧᱟᱹ ᱦᱟᱸᱜ, ᱡᱟᱦᱟᱸᱭᱟᱜ ᱫᱟᱲᱮᱛᱮ ᱟᱛᱳ ᱟᱞᱮ ᱢᱟᱹᱡᱷᱤ ᱦᱚᱲ, ᱡᱟᱦᱟᱸᱭᱟᱜ ᱫᱟᱲᱮᱛᱮ ᱩᱱᱤ ᱯᱟᱨᱜᱟᱱᱟ ᱜᱚᱢᱠᱮ ᱱᱚᱝᱠᱟᱭ ᱢᱮᱱ ᱦᱚᱪᱚᱭᱮᱫᱟ, ᱟᱸᱡᱚᱢ ᱠᱮᱫᱟᱞᱤᱧ ᱦᱚᱞᱟ ᱢᱟᱦᱫᱮᱨ ᱨᱮᱱᱟᱜ ᱤᱭᱩᱴᱩᱵᱽ ᱨᱮ, ᱡᱮ ᱵᱟᱝᱢᱟ ᱱᱟᱠᱤ ᱟᱹᱞᱤᱧ ᱫᱚᱭ ᱫᱷᱤᱨᱟᱹᱣᱮᱫ ᱞᱤᱧᱟᱹ᱾ ᱫᱷᱤᱨᱟᱹᱣ ᱢᱟᱱᱮ ᱱᱚᱝᱠᱟ, ᱠᱟᱨᱚᱱ ᱢᱮᱱᱫᱟᱭ ᱡᱮ ᱱᱩᱠᱩ ᱫᱚᱵᱚᱱ ᱱᱤᱢ ᱰᱷᱟᱹᱨᱣᱟᱹᱜ ᱟᱠᱟᱫ ᱠᱚᱣᱟ, ᱡᱩᱫᱤ ᱟᱵᱚᱣᱟᱜ ᱦᱚᱨᱟ ᱰᱟᱦᱟᱨ ᱨᱮ ᱵᱟᱠᱚ ᱥᱮᱴᱮᱨᱚᱜᱼᱟ ᱥᱮ ᱟᱵᱚᱣᱟᱜ ᱱᱚᱜᱼᱚᱭ ᱡᱮ ᱟᱵᱚ ᱡᱟᱦᱟᱸ ᱵᱚᱱ ᱢᱚᱱᱮᱭᱮᱫᱟ ᱥᱮ ᱵᱚᱱ ᱢᱮᱱ ᱮᱫᱟ ᱡᱮ ᱟᱵᱚ ᱴᱷᱮᱱ ᱟᱵᱚᱣᱟᱜ ᱠᱷᱩᱞᱟᱹ ᱫᱩᱣᱟᱹᱨ ᱢᱮᱱᱟᱜᱼᱟ, ᱟᱡ ᱟᱵᱚ ᱴᱷᱮᱱᱮ ᱦᱤᱡᱩᱜ ᱢᱟ ᱟᱨᱮ ᱨᱟᱜ ᱨᱚᱲ ᱢᱟ ᱟᱨ ᱟᱭᱟᱜ ᱡᱟᱦᱟᱸ ᱟᱵᱚ ᱵᱚᱱ ᱢᱮᱛᱟᱣᱟᱭᱟ ᱚᱱᱟ ᱩᱱᱤ ᱠᱟᱹᱢᱤ ᱯᱟᱨᱚᱢᱟ᱾ ᱢᱮᱱ ᱡᱩᱫᱤ ᱱᱚᱣᱟ ᱰᱟᱦᱟᱨ ᱨᱮ ᱵᱟᱭ ᱦᱤᱡᱩᱜᱼᱟ, ᱛᱟᱦᱚᱞᱮ ᱟᱡ ᱫᱚ ᱱᱤᱭᱟᱹᱭ ᱢᱮᱱ ᱦᱚᱪᱚᱭᱮᱫᱟ ᱱᱤᱛᱚᱜ ᱫᱚ ᱡᱮ ᱟᱹᱞᱤᱧᱟᱜ ᱯᱚᱨᱤᱵᱟᱨ ᱨᱮ ᱦᱚᱭᱛᱳ ᱟᱨᱚ ᱱᱚᱝᱠᱟ ᱦᱚᱭᱛᱳ ᱡᱮᱢᱚᱱ ᱦᱚᱭᱛᱳ ᱠᱟᱹᱴᱤᱡ ᱵᱚᱭᱦᱟ ᱢᱮᱱᱟᱭ ᱛᱟᱹᱞᱤᱧᱟ ᱥᱮ ᱢᱤᱥᱨᱟ ᱢᱮᱱᱟᱭ ᱛᱟᱹᱞᱤᱧᱟ, ᱱᱤᱛᱚᱜ ᱵᱟᱞᱮ ᱜᱚᱝ ᱠᱟᱫᱮᱭᱟ, ᱵᱟᱞᱮ ᱴᱷᱟᱶ ᱟᱠᱟᱫᱮᱭᱟ᱾ ᱟᱫᱚ ᱱᱤᱭᱟᱹ ᱞᱤᱧ ᱟᱸᱡᱚᱢ ᱠᱮᱫ ᱛᱟᱭᱟ ᱢᱤᱫᱴᱟᱝ ᱟᱭᱟᱜ ᱨᱮᱠᱚᱨᱰᱤᱝ ᱟᱲᱟᱝ ᱨᱮ, ᱡᱮ ᱢᱮᱱ ᱮᱫᱟᱭ ᱡᱮ ᱵᱟᱦᱨᱮ ᱠᱷᱚᱡ ᱡᱩᱫᱤ ᱯᱮᱲᱟ ᱯᱟᱹᱨᱣᱟᱹ ᱡᱟᱦᱟᱸᱭ ᱠᱚ ᱦᱤᱡᱩᱜᱼᱟ, ᱤᱧ ᱫᱚ ᱩᱱᱠᱩ ᱟᱞᱮ ᱤᱧ ᱛᱮ ᱥᱮ ᱟᱞᱮ ᱛᱮᱞᱮ ᱞᱟᱹᱭ ᱟᱠᱚᱣᱟ ᱡᱮ ᱩᱱᱠᱩᱣᱟᱜ ᱚᱲᱟᱜ ᱫᱚ ᱵᱟᱵᱟ ᱥᱮ ᱩᱱᱠᱩᱣᱟᱜ ᱫᱤᱥᱚᱢ ᱥᱮ ᱟᱛᱳ ᱫᱚ ᱟᱞᱚᱯᱮ ᱪᱟᱞᱟᱜᱼᱟ ᱵᱟᱵᱟ, ᱩᱱᱠᱩ ᱫᱚᱞᱮ ᱱᱤᱢ ᱰᱷᱟᱹᱨᱣᱟᱹ ᱟᱠᱟᱫ ᱠᱚᱣᱟ, ᱩᱱᱠᱩ ᱴᱷᱮᱡ ᱫᱚ ᱯᱮᱲᱟᱜ ᱫᱚ ᱢᱟᱱᱟ ᱵᱟᱨᱚᱱ ᱜᱮᱭᱟ᱾ ᱟᱞᱮ ᱮᱵᱟᱨ ᱟᱞᱮ ᱚᱱᱠᱟ ᱞᱮ ᱞᱟᱹᱭᱟ ᱟᱨ ᱚᱱᱠᱟ ᱠᱟᱛᱮ ᱯᱮᱲᱟ ᱞᱮ ᱵᱷᱟᱸᱜᱚᱲ ᱠᱚᱣᱟ᱾ ᱱᱚᱝᱠᱟ ᱢᱤᱫᱴᱟᱝ ᱠᱟᱛᱷᱟ ᱟᱹᱞᱤᱧ ᱞᱤᱧ ᱟᱸᱡᱚᱢ ᱮᱫᱟ᱾ ᱟᱫᱚ ᱟᱹᱞᱤᱧ ᱞᱤᱧ ᱢᱮᱱᱫᱟ, ᱱᱤᱛᱚᱜ ᱱᱚᱝᱠᱟ ᱞᱤᱧ ᱢᱮᱱᱫᱟ ᱡᱮ ᱚᱱᱠᱟ ᱫᱚ ᱪᱮᱫᱟᱜ? ᱡᱟᱦᱟᱸᱢ ᱱᱤᱢ ᱰᱷᱟᱹᱨᱣᱟᱹ ᱟᱹᱫᱤᱧᱟᱢ, ᱱᱤᱢ ᱰᱷᱟᱹᱨᱣᱟᱹ ᱟᱹᱫᱤᱧᱟᱢ, ᱟᱢᱟᱜ ᱤᱧ ᱵᱤᱱᱟᱹ ᱠᱩᱞᱤ ᱵᱩᱡᱽ ᱛᱮ, ᱤᱧᱟᱹᱜ ᱫᱩᱠ ᱠᱟᱛᱷᱟ ᱵᱤᱱᱟᱹ ᱵᱟᱲᱟᱭ ᱛᱮ ᱤᱧ ᱫᱚ ᱢᱤᱫ ᱫᱷᱟᱣ ᱛᱚᱢ ᱰᱟᱠᱮ ᱫᱟᱲᱮᱭᱟᱹᱧ ᱠᱮᱭᱟ, ᱢᱤᱫ ᱫᱷᱟᱣ ᱛᱚ᱾ ᱟᱢ ᱫᱚ ᱯᱟᱨᱜᱟᱱᱟ ᱜᱚᱢᱠᱮ ᱠᱟᱱᱟᱢ, ᱦᱚᱭᱛᱳ ᱢᱤᱫᱴᱟᱝ ᱱᱚᱣᱟ ᱤᱭᱟᱹ ᱨᱮᱱᱮᱢ ᱢᱟᱹᱞᱤᱠ ᱮᱱᱟ, ᱢᱮᱱᱠᱷᱟᱱ ᱟᱢ ᱛᱚ ᱟᱛᱳ ᱨᱮᱱ ᱢᱟᱹᱡᱷᱤ ᱛᱚ ᱢᱤᱫ ᱫᱷᱟᱣ ᱛᱚᱢ ᱞᱟᱹᱭ ᱫᱟᱲᱮᱭᱟᱭ ᱠᱮᱭᱟ ᱡᱮ ᱠᱚᱲᱟ ᱢᱟᱞᱠᱟ ᱨᱮᱦᱚᱸ ᱢᱤᱫ ᱫᱷᱟᱣ ᱦᱚᱦᱚ ᱵᱤᱰᱟᱹᱣ ᱞᱮᱜᱟᱣᱟᱭ ᱢᱮ, ᱡᱮ ᱡᱩᱫᱤ ᱦᱤᱡᱩᱜ ᱠᱷᱟᱱ, ᱢᱮᱱᱠᱷᱟᱱ ᱢᱟᱱᱮ ᱢᱟᱱᱮ ᱛᱮ ᱛᱤᱥ ᱠᱚᱨᱮ ᱥᱤᱧ ᱪᱚ ᱧᱤᱫᱟᱹ ᱪᱚ ᱢᱟᱱᱮ ᱢᱟᱱᱮ ᱛᱮ ᱯᱟᱨᱜᱟᱱᱟ ᱠᱚ ᱵᱮᱱᱟᱣ ᱠᱮᱫᱮᱭᱟ᱾ ᱟᱨ ᱩᱱᱤ ᱯᱟᱨᱜᱟᱱᱟ ᱱᱤᱛᱚᱜ ᱱᱚᱝᱠᱟ ᱟᱹᱞᱤᱧᱮ ᱢᱮᱛᱟᱞᱤᱧ ᱠᱟᱱᱟ ᱡᱮ ᱦᱚᱭᱛᱳ ᱟᱹᱞᱤᱧ ᱨᱮᱱ ᱯᱮᱲᱟ ᱯᱟᱹᱨᱣᱟᱹ ᱵᱟᱝ ᱠᱚ ᱦᱤᱡᱩᱜᱼᱟ, ᱟᱨ ᱱᱚᱜᱼᱚ ᱱᱚᱝᱠᱟ ᱟᱹᱞᱤᱧ ᱪᱮᱛᱟᱱ ᱱᱟᱦᱟᱪᱟᱨ᱾ ᱟᱹᱞᱤᱧ ᱡᱚᱛᱚ ᱴᱩᱠᱩ ᱞᱤᱧ ᱟᱸᱡᱚᱢ ᱮᱫᱟ, ᱡᱟᱦᱟᱸ ᱟᱹᱞᱤᱧ ᱠᱚ ᱵᱟᱲ ᱟᱠᱟᱫ ᱞᱤᱧᱟᱹ, ᱚᱱᱟ ᱫᱚ ᱯᱟᱨᱜᱟᱱᱟ ᱜᱚᱢᱠᱮ ᱟᱛᱳ ᱨᱮᱱ ᱢᱟᱹᱡᱷᱤ ᱞᱟᱹᱭ ᱠᱟᱣᱫᱮᱭᱟ ᱡᱮ ᱩᱱᱤ ᱫᱚ ᱱᱚᱝᱠᱟᱭᱮᱢ, ᱟᱢ ᱟᱛᱳ ᱨᱮᱱ ᱢᱟᱹᱡᱷᱤ ᱠᱟᱱᱟᱢ, ᱟᱢ ᱡᱟᱦᱟᱸᱢ ᱞᱟᱹᱭᱟ ᱚᱱᱟ ᱦᱩᱭᱩᱜᱼᱟ, ᱤᱧᱤᱧ ᱢᱮᱛᱟᱢ ᱠᱟᱱᱟ ᱩᱱᱤ ᱱᱚᱝᱠᱟᱭᱮᱢ᱾ ᱩᱱᱤ ᱡᱮᱢᱚᱱ ᱟᱛᱳ ᱨᱮᱱ ᱜᱤᱫᱽᱨᱟᱹ, ᱡᱟᱦᱟᱸᱭ ᱫᱚ ᱟᱹᱞᱤᱧ ᱢᱚᱴᱟᱢᱩᱴᱤ ᱜᱟᱹᱰᱤ ᱞᱤᱧ ᱪᱟᱹᱞᱩ ᱵᱟᱲᱟᱭᱟ ᱟᱹᱞᱤᱧᱟᱜ ᱦᱚᱸ, ᱟᱨ ᱚᱲᱟᱜ ᱨᱮ ᱟᱹᱞᱤᱧᱟᱜ ᱱᱤᱡᱚᱥᱥᱚ ᱵᱟᱨᱭᱟ ᱜᱟᱹᱰᱤ ᱢᱮᱱᱟᱜᱼᱟ᱾ ᱟᱫᱚ ᱛᱟᱦᱚᱞᱮ ᱟᱹᱞᱤᱧ ᱨᱮᱱ ᱰᱟᱭᱵᱷᱟᱨ ᱫᱚ ᱟᱛᱳ ᱨᱮᱱ ᱜᱤᱫᱽᱨᱟᱹ ᱜᱮᱠᱚ ᱛᱟᱦᱮᱸ ᱠᱟᱱᱟ᱾ ᱢᱮᱱᱠᱷᱟᱱ ᱢᱟᱹᱡᱷᱤ ᱦᱚᱲ ᱩᱱᱠᱩ ᱰᱟᱭᱵᱷᱟᱨ ᱜᱤᱫᱽᱨᱟᱹ ᱠᱚ ᱚᱲᱟᱜ ᱪᱟᱞᱟᱣ ᱪᱟᱞᱟᱣ ᱠᱟᱛᱮᱫ ᱮ ᱵᱟᱨᱚᱱ ᱠᱮᱫ ᱠᱚᱣᱟ ᱡᱮ ᱱᱩᱠᱩᱣᱟᱜ ᱜᱟᱹᱰᱤ ᱫᱚ ᱟᱞᱚᱯᱮ ᱪᱟᱹᱞᱩᱭᱟ, ᱟᱵᱚᱨᱮᱱ ᱯᱟᱨᱜᱟᱱᱟ ᱵᱟᱵᱟᱭ ᱨᱟᱭ ᱟᱠᱟᱫᱟ, ᱛᱮᱦᱮᱧ ᱠᱷᱚᱡ ᱮᱴᱟᱜ ᱨᱮ ᱡᱟᱦᱟᱸ ᱨᱮᱯᱮ ᱠᱟᱹᱢᱤᱭᱟ ᱠᱟᱹᱢᱤ ᱯᱮ, ᱵᱟᱯᱮ ᱠᱟᱹᱢᱤᱭᱟ ᱟᱯᱮ ᱯᱮ ᱵᱩᱡᱟ, ᱢᱮᱱᱠᱷᱟᱡ ᱱᱩᱠᱩᱣᱟᱜ ᱜᱟᱹᱰᱤ ᱫᱚ ᱟᱞᱚᱯᱮ ᱪᱟᱹᱞᱩᱭᱟ, ᱠᱚᱲᱟ ᱯᱟᱦᱴᱟ ᱢᱟᱞᱠᱟᱨᱟᱜ ᱜᱟᱹᱰᱤ ᱫᱚ ᱟᱞᱚᱯᱮ ᱪᱟᱹᱞᱩᱭᱟ ᱥᱮ ᱟᱡ ᱫᱟᱫᱟᱣᱟᱜ ᱫᱚ᱾ ᱟᱫᱚ ᱟᱹᱞᱤᱧ ᱞᱤᱧ ᱢᱮᱱᱫᱟ ᱡᱮ ᱱᱚᱝᱠᱟ ᱫᱚ ᱟᱹᱞᱤᱧ ᱥᱟᱶᱛᱮ ᱪᱮᱫᱟᱜ ᱦᱩᱭᱩᱜ ᱠᱟᱱᱟ? ᱦᱳᱭᱛᱳ ᱢᱤᱫᱴᱟᱝ ᱟᱛᱳ ᱨᱮᱱ ᱜᱮ ᱨᱮᱸᱜᱮᱡ ᱜᱤᱫᱽᱨᱟᱹ ᱡᱩᱫᱤ ᱟᱹᱞᱤᱧ ᱴᱷᱮᱱᱮ ᱠᱟᱹᱢᱤ ᱟᱹᱥᱩᱞᱚᱜ ᱠᱟᱱᱟ ᱵᱟᱨ ᱵᱮᱞᱟ ᱡᱚᱢᱟᱜ ᱞᱟᱹᱜᱤᱫ, ᱛᱟᱦᱚᱞᱮ ᱩᱱᱤ ᱫᱚ ᱪᱮᱫᱟᱜ ᱠᱚ ᱵᱷᱟᱸᱜᱚᱲ ᱠᱟᱭ ᱠᱟᱱᱟ ᱟᱹᱞᱤᱧᱟᱜ ᱜᱟᱹᱰᱤ ᱪᱟᱹᱞᱩ ᱞᱟᱹᱜᱤᱫ ᱛᱮ? ᱠᱟᱨᱚᱱ ᱟᱹᱞᱤᱧ ᱛᱚ ᱟᱨ ᱟᱹᱞᱤᱧᱟᱜ ᱚᱲᱟᱜ ᱛᱚ ᱦᱤᱡᱩᱜ ᱛᱚ ᱵᱟᱹᱞᱤᱧ ᱢᱮᱛᱟᱭ ᱠᱟᱱᱟ, ᱥᱮ ᱟᱹᱞᱤᱧ ᱚᱲᱟᱜ ᱦᱚᱸ ᱤᱭᱟᱹ ᱵᱟᱹᱞᱤᱧ ᱢᱮᱛᱟᱭ ᱠᱟᱱᱟ, ᱠᱷᱟᱹᱞᱤ ᱟᱹᱞᱤᱧᱟᱜ ᱜᱟᱹᱰᱤ ᱪᱟᱹᱞᱩ ᱠᱟᱛᱟᱞᱤᱧᱟ ᱵᱟᱦᱨᱮ ᱵᱟᱦᱨᱮ ᱛᱮ᱾ ᱢᱮᱱᱠᱷᱟᱱ ᱚᱱᱟ ᱨᱮᱦᱚᱸ ᱟᱛᱳ ᱨᱮᱱ ᱢᱟᱹᱡᱷᱤ ᱚᱱᱠᱟᱭ ᱨᱟᱭ ᱟᱠᱟᱫᱟ, ᱟᱨ ᱯᱟᱨᱜᱟᱱᱟ ᱵᱟᱵᱟᱭ ᱱᱚᱣᱟ ᱨᱟᱭ ᱫᱚᱭ ᱵᱟᱠᱷᱮᱲ ᱠᱟᱣᱟᱫ ᱠᱚᱣᱟ᱾ ᱢᱟᱹᱡᱷᱤ ᱡᱟᱦᱟᱸᱭ ᱞᱟᱹᱭᱫᱟ ᱡᱮ ᱯᱟᱨᱜᱟᱱᱟ ᱵᱟᱵᱟᱭ ᱢᱮᱱ ᱟᱠᱟᱫᱟ ᱡᱮ ᱵᱟᱹᱵᱩ ᱩᱱᱤᱭᱟᱜ ᱜᱟᱹᱰᱤ ᱵᱟᱨᱚᱱ ᱫᱚ ᱟᱛᱳ ᱨᱮᱱ ᱜᱤᱫᱽᱨᱟᱹ ᱫᱚ ᱢᱟᱱᱟ ᱠᱟᱠᱚ ᱯᱮ᱾ ᱛᱟᱦᱚᱞᱮ ᱟᱹᱞᱤᱧ ᱫᱚ ᱡᱚᱛᱚ ᱞᱮᱠᱟ ᱛᱮᱜᱮ ᱢᱟᱱᱮ ᱱᱩᱭ ᱯᱟᱨᱜᱟᱱᱟ ᱫᱚᱭ ᱱᱟᱦᱟᱪᱟᱨᱮᱫ ᱞᱤᱧᱟ᱾ ᱛᱚᱵᱮ ᱢᱟᱡᱷᱮᱨ ᱢᱚᱫᱽᱫᱷᱮ ᱯᱷᱳᱱ ᱛᱮ ᱨᱚᱯᱚᱲ ᱦᱩᱭᱩᱜᱼᱟ ᱦᱟᱹᱱᱤ ᱢᱟᱨᱮ ᱯᱟᱨᱜᱟᱱᱟ ᱡᱟᱦᱟᱸᱭ ᱫᱚ ᱵᱟᱹᱣᱨᱤᱫᱟᱥ ᱢᱟᱱᱰᱤ ᱥᱟᱶ, ᱩᱱᱤ ᱫᱚ ᱱᱤᱛᱚᱜ ᱫᱷᱟᱹᱵᱤᱡ ᱦᱚᱸ ᱢᱟᱱᱮ ᱵᱟᱭ ᱡᱚᱵᱟᱵ ᱨᱩᱣᱟᱹᱲ ᱟᱠᱟᱫ ᱞᱤᱧᱟᱹ ᱡᱮ ᱵᱟᱹᱵᱩ, ᱟᱢᱟᱜ ᱵᱤᱪᱟᱹᱨ ᱫᱚ ᱵᱟᱝ ᱦᱩᱭᱩᱜᱼᱟ ᱢᱮᱱᱛᱮ, ᱡᱮ ᱚᱱᱟᱜᱮ ᱡᱟᱦᱟᱸᱭ ᱠᱚ ᱵᱤᱪᱟᱹᱨ ᱠᱮᱫ ᱛᱟᱢᱟ ᱡᱮ ᱟᱢᱟᱜ ᱫᱚ ᱚᱱᱟ ᱛᱮᱜᱮ ᱯᱷᱩᱱᱮᱞ ᱯᱷᱟᱭᱱᱮᱞ ᱟᱨ ᱚᱱᱟᱜᱮ ᱟᱢᱟᱜ ᱥᱟᱹᱥᱛᱤ ᱛᱟᱢ, ᱚᱱᱟ ᱫᱚ ᱱᱤᱛᱚᱜ ᱫᱷᱟᱹᱨᱤᱡ ᱛᱮ ᱵᱟᱭ ᱢᱮᱱ ᱟᱠᱟᱫ ᱞᱤᱧᱟᱹ᱾ ᱟᱹᱞᱤᱧ ᱫᱚ ᱱᱤᱛᱚᱜ ᱦᱚᱸ ᱟᱥᱟ ᱵᱷᱚᱨᱥᱟᱭ ᱮᱢ ᱠᱟᱣᱟᱫ ᱞᱤᱧᱟᱹ ᱡᱮ ᱴᱟᱠᱟ ᱛᱮᱫᱚ ᱥᱚᱢᱟᱡᱽ ᱨᱮᱱᱟᱜ ᱥᱟᱶᱛᱟ ᱥᱮ ᱟᱹᱱ ᱟᱹᱨᱤ ᱫᱚ ᱵᱟᱝ ᱵᱚᱫᱚᱞᱚᱜᱼᱟ᱾ ᱟᱵᱚ ᱥᱟᱶᱛᱟ ᱥᱚᱢᱟᱡᱽ ᱨᱮ ᱡᱟᱦᱟᱸ ᱥᱮᱨᱣᱟ ᱞᱮᱠᱟ, ᱥᱮᱫᱟᱭ ᱡᱟᱦᱟᱸ ᱞᱮᱠᱟ ᱢᱮᱱᱟᱜ ᱛᱟᱵᱚᱱᱟ ᱟᱹᱨᱤᱪᱟᱹᱞᱤ, ᱚᱱᱟ ᱞᱮᱠᱟ ᱛᱮᱜᱮ ᱱᱤᱛᱚᱜ ᱨᱮᱦᱚᱸ ᱟᱢ ᱫᱚ ᱥᱟᱶᱛᱟ ᱛᱟᱞᱟ ᱨᱮᱜᱮᱢ ᱛᱟᱦᱮᱱᱟ, ᱥᱟᱶᱛᱟ ᱛᱟᱞᱟ ᱨᱮᱜᱮ ᱞᱮ ᱫᱚᱦᱚ ᱢᱮᱭᱟ᱾ ᱟᱞᱮ ᱡᱟᱦᱟᱸ ᱛᱤᱥᱚᱜ ᱱᱤᱛᱚᱜ ᱱᱚᱜᱼᱚᱭ ᱥᱟᱢᱱᱮ ᱨᱮ ᱵᱷᱳᱴ ᱯᱚᱨᱚᱵᱽ ᱥᱮᱴᱮᱨᱚᱜ ᱠᱟᱱᱟ, ᱵᱷᱳᱴ ᱠᱚ ᱯᱟᱨᱚᱢ ᱵᱟᱲᱟ ᱞᱮᱱ ᱜᱮ, ᱚᱱᱟ ᱛᱟᱭᱚᱢ ᱟᱢ ᱱᱤᱭᱟᱹ ᱢᱤᱫ ᱫᱷᱟᱣ ᱫᱩᱯᱲᱩᱵ ᱦᱩᱭᱩᱜᱼᱟ, ᱫᱩᱯᱲᱩᱵ ᱯᱚᱨᱮ ᱟᱞᱮ ᱞᱮ ᱥᱟᱞᱟ ᱜᱚᱴᱟᱭ ᱛᱟᱢᱟ ᱟᱨ ᱥᱚᱢᱟᱡᱽ ᱛᱟᱞᱟᱞᱮ ᱟᱞᱮ ᱞᱮ ᱟᱹᱜᱩ ᱢᱮᱭᱟ, ᱡᱮ ᱥᱚᱢᱟᱡᱽ ᱠᱷᱚᱡ ᱞᱮ ᱵᱟᱦᱨᱮ ᱞᱮ ᱞᱟᱜᱟ ᱠᱟᱢᱟ, ᱥᱮ ᱱᱩᱱᱟᱹᱜ ᱴᱟᱠᱟ ᱥᱮ ᱩᱱᱟᱹᱜ ᱞᱟᱠᱷ ᱴᱟᱠᱟ ᱞᱮ ᱡᱩᱨᱤᱢᱟᱱᱟ ᱢᱮᱭᱟ, ᱚᱱᱠᱟ ᱫᱚ ᱟᱞᱮ ᱫᱚ ᱵᱟᱝᱞᱮ ᱠᱚᱨᱟᱣᱟ᱾ ᱱᱚᱣᱟ ᱢᱤᱫᱴᱟᱝ ᱟᱥᱟ ᱵᱷᱚᱨᱥᱟᱭ ᱮᱢ ᱠᱟᱣᱫᱤᱧᱟ᱾ ᱟᱨ ᱩᱱᱤ ᱯᱟᱨᱜᱟᱱᱟᱣᱟᱜ ᱫᱟᱲᱮ ᱛᱮᱜᱮ ᱛᱮᱦᱮᱧ ᱟᱞᱮ ᱡᱟᱦᱟᱸ ᱞᱮᱠᱟ ᱜᱮ ᱟᱹᱛᱩ ᱨᱮ, ᱚᱲᱟᱜ ᱨᱮᱞᱮ ᱩᱰᱩᱠ ᱵᱚᱞᱚᱜ ᱠᱟᱱᱟ᱾ ᱛᱚᱵᱮ ᱟᱛᱳ ᱨᱮᱱ ᱦᱚᱲ ᱥᱟᱶ ᱫᱚ ᱚᱠᱚᱭ ᱥᱟᱶ ᱦᱚᱸ ᱨᱚᱲ ᱨᱚᱯᱚᱲ ᱵᱟᱝ ᱦᱩᱭᱩᱜ ᱠᱟᱱᱟ᱾ ᱢᱩᱪᱟᱹᱫ ᱨᱮ ᱯᱟᱨᱜᱟᱱᱟ ᱜᱚᱢᱠᱮ ᱥᱮ ᱪᱮᱫ ᱠᱟᱛᱷᱟᱭ ᱟᱞᱮ ᱟᱛᱳ ᱨᱮᱱ ᱦᱚᱲᱮ ᱢᱮᱱ ᱟᱠᱟᱫ ᱠᱚᱣᱟ ᱡᱮ ᱡᱟᱦᱟᱸᱭᱟᱜ ᱡᱟᱭᱜᱟ ᱨᱮ ᱡᱩᱫᱤ ᱜᱟᱹᱰᱤ ᱠᱚᱭ ᱛᱤᱸᱜᱩ ᱵᱟᱲᱟᱭᱟ, ᱚᱱᱟ ᱦᱚᱸ ᱟᱞᱚᱯᱮ ᱛᱤᱸᱜᱩ ᱦᱚᱪᱚᱣᱟᱭᱟ, ᱩᱱᱤ ᱫᱚ ᱩᱱᱤᱭᱟᱜ ᱡᱟᱭᱜᱟ ᱠᱷᱚᱡ ᱚᱪᱚᱜ ᱜᱤᱰᱤ ᱠᱟᱛᱟᱭ ᱯᱮ᱾ ᱱᱚᱜᱼᱚ ᱱᱚᱝᱠᱟ ᱢᱟᱱᱮ ᱯᱟᱨᱜᱟᱱᱟ᱾ ᱛᱟᱦᱞᱮ ᱱᱩᱭ ᱯᱟᱨᱜᱟᱱᱟ ᱫᱚ ᱡᱮ ᱱᱚᱝᱠᱟᱭ ᱵᱤᱪᱟᱹᱨ ᱮᱫᱟ ᱡᱮ ᱟᱹᱞᱤᱧ ᱪᱮᱛᱟᱱ ᱨᱮ ᱯᱟᱨᱥᱳᱱᱟᱞ ᱵᱷᱟᱵᱽ ᱛᱮᱠᱤ ᱡᱟᱦᱟᱱᱟᱜ ᱫᱩᱥᱢᱚᱱᱤ ᱢᱮᱱᱟᱜ ᱛᱟᱭᱟ, ᱱᱚᱣᱟ ᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱥᱮ ᱪᱮᱫ ᱢᱤᱫᱴᱟᱝ ᱢᱟᱨᱮ ᱠᱚᱨᱦᱚᱛ ᱥᱮ ᱢᱟᱨᱮ ᱡᱟᱦᱟᱱᱟᱜ ᱟᱹᱥᱭᱟᱹᱲ ᱥᱮ ᱦᱤᱝᱥᱟᱹ ᱠᱤᱪᱷᱩ ᱡᱤᱱᱤᱥ ᱢᱮᱱᱟᱜ ᱛᱟᱭᱟ, ᱡᱮ ᱚᱱᱟ ᱠᱷᱟᱹᱛᱤᱨ ᱚᱱᱠᱟ ᱨᱟᱭ ᱟᱹᱞᱤᱧ ᱪᱮᱛᱟᱱ ᱨᱮᱭ ᱠᱚᱨᱟᱣ ᱮᱫᱟ᱾ ᱟᱨ ᱡᱟᱦᱟᱸ ᱫᱚ ᱟᱹᱞᱤᱧ ᱥᱚᱢᱟᱱ ᱜᱮ ᱫᱩᱥᱤ ᱠᱟᱱᱟᱭ, ᱠᱩᱲᱤ ᱟᱯᱟᱛ ᱦᱚᱸᱭ ᱛᱟᱦᱮᱸ ᱠᱟᱱᱟ, ᱩᱱᱤ ᱫᱚ 1 ᱞᱟᱠᱷ ᱴᱟᱠᱟ ᱛᱮᱭ ᱯᱟᱨᱚᱢ ᱠᱟᱫᱮᱭᱟ᱾ ᱟᱨ ᱱᱤᱛᱚᱜ ᱫᱚ ᱩᱱᱤ ᱫᱚ ᱟᱛᱳ ᱦᱚᱲ ᱥᱟᱶᱛᱮ ᱟᱨ ᱯᱮᱲᱟ ᱯᱟᱹᱨᱣᱟᱹ ᱥᱟᱶᱛᱮ ᱟᱨ ᱥᱮ ᱥᱟᱱᱟᱢ ᱦᱚᱲ ᱥᱟᱶᱛᱮ ᱦᱮᱥᱮᱡ ᱥᱮᱠᱨᱮᱡ ᱮ ᱩᱰᱩᱠᱚᱜ ᱠᱟᱱᱟᱭ, ᱵᱚᱞᱚᱜ ᱠᱟᱱᱟᱭ᱾ ᱢᱮᱱᱠᱷᱟᱱ ᱟᱹᱞᱤᱧ ᱫᱚ ᱱᱚᱣᱟ ᱨᱮᱱᱟᱜ ᱤᱭᱟᱹ ᱫᱚ, ᱥᱚᱴᱷᱤᱠ ᱵᱤᱪᱟᱹᱨ ᱫᱚ ᱪᱮᱫᱟᱜ ᱵᱟᱹᱞᱤᱧ ᱧᱟᱢ ᱫᱟᱲᱮᱭᱟᱜ ᱠᱟᱱᱟ? ᱥᱮ ᱱᱩᱭ ᱯᱟᱨᱜᱟᱱᱟ ᱴᱷᱮᱱ ᱠᱷᱚᱱ ᱫᱚ ᱟᱹᱞᱤᱧ ᱫᱚ ᱡᱮ ᱴᱟᱠᱟ ᱜᱮᱞᱤᱧ ᱮᱢ ᱞᱮᱠᱷᱟᱡ ᱜᱮ ᱱᱚᱣᱟ ᱵᱤᱪᱟᱹᱨ, ᱥᱚᱴᱷᱤᱠ ᱵᱤᱪᱟᱹᱨ ᱞᱤᱧ ᱧᱟᱢᱟ? ᱟᱪᱪᱷᱟ, ᱵᱤᱱᱟᱹ ᱴᱟᱠᱟ ᱛᱮ ᱟᱵᱚ ᱥᱟᱶᱛᱟ ᱨᱮ ᱱᱚᱝᱠᱟ ᱠᱳᱱᱳ ᱵᱤᱪᱟᱹᱨ ᱵᱟᱹᱱᱩᱜᱼᱟ ᱡᱮ ᱦᱳᱭᱛᱳ ᱡᱟᱦᱟᱸ ᱜᱮ ᱥᱟᱡᱟ ᱠᱟᱱ, ᱥᱟᱹᱥᱛᱤ ᱠᱟᱱ? ᱟᱪᱪᱷᱟ, ᱠᱩᱲᱤ, ᱤᱧ ᱫᱚ ᱠᱚᱲᱟ ᱫᱟᱫᱟ ᱠᱟᱹᱱᱟᱹᱧ, ᱤᱧᱟᱹᱜ ᱫᱚ ᱪᱮᱫ ᱫᱳᱥ? ᱤᱧ ᱫᱚ ᱩᱱᱤ ᱨᱮᱱ ᱵᱚᱭᱦᱟ ᱠᱟᱹᱱᱟᱹᱧ, ᱚᱱᱟ ᱜᱮ ᱠᱤ ᱤᱧᱟᱹᱜ ᱫᱳᱥ? ᱥᱮ ᱠᱚᱲᱟᱭ ᱵᱷᱩᱞ ᱟᱠᱟᱫᱟ, ᱚᱱᱟ ᱠᱷᱟᱹᱛᱤᱨ ᱛᱮ ᱤᱧᱟᱹᱜ ᱱᱚᱣᱟ ᱱᱟᱦᱟᱪᱟᱨ ᱫᱚ ᱪᱮᱫ ᱠᱟᱱᱟ? ᱟᱹᱞᱤᱧ ᱫᱚ ᱱᱚᱣᱟ ᱠᱟᱹᱴᱤᱡ ᱫᱤᱥᱚᱢ ᱦᱚᱲ ᱴᱷᱮᱱ ᱵᱟᱲᱟᱭ ᱞᱤᱧ ᱠᱷᱚᱡᱚᱜ ᱠᱟᱱᱟ, ᱡᱩᱫᱤ ᱠᱚ ᱞᱟᱹᱭ ᱟᱹᱞᱤᱧ ᱠᱷᱟᱡ ᱫᱚ ᱟᱨᱚ ᱵᱷᱟᱹᱞᱤ ᱱᱟᱯᱟᱭᱚᱜᱼᱟ᱾ ᱱᱚᱰᱮ ᱢᱤᱫᱴᱟᱝ ᱟᱹᱰᱤ ᱢᱟᱨᱟᱝ ᱠᱟᱛᱷᱟ ᱦᱤᱡᱩᱜ ᱠᱟᱱᱟ᱾ ᱧᱮᱞ ᱟᱠᱟᱫ ᱵᱚᱱ ᱱᱤᱛᱚᱜ ᱵᱤᱪᱟᱹᱨ ᱨᱮᱱᱟᱜ ᱰᱟᱦᱟᱨ, ᱟᱵᱚᱣᱟᱜ ᱥᱟᱱᱛᱟᱲ ᱥᱟᱶᱛᱟ ᱨᱮ, ᱟᱵᱚᱣᱟᱜ ᱱᱚᱣᱟ ᱠᱷᱮᱨᱣᱟᱞ ᱥᱟᱶᱛᱟ ᱨᱮᱱᱟᱜ ᱡᱟᱦᱟᱸ ᱵᱤᱪᱟᱹᱨ, ᱡᱟᱦᱟᱸ ᱠᱚ ᱢᱮᱱᱟ ᱟᱹᱛᱩ ᱫᱩᱲᱩᱵ, ᱯᱩᱲᱥᱤ ᱫᱩᱲᱩᱵ, ᱢᱚᱦᱚᱞ ᱫᱩᱲᱩᱵ, ᱞᱚ ᱢᱚᱦᱚᱞ, ᱞᱚ ᱵᱤᱨ, ᱱᱚᱝᱠᱟᱱᱟᱜ ᱵᱤᱪᱟᱹᱨ ᱠᱚ᱾ ᱟᱨ ᱢᱤᱫᱴᱮᱱ ᱵᱚᱱ ᱧᱮᱞ ᱟᱠᱟᱫᱼᱟ ᱡᱟᱦᱟᱸ ᱫᱚ ᱛᱷᱟᱱᱟ, ᱯᱩᱞᱤᱥ, ᱠᱳᱨᱴ ᱠᱟᱪᱷᱟᱨᱤ, ᱡᱟᱦᱟᱸ ᱵᱚᱱ ᱧᱮᱞ ᱟᱠᱟᱫᱼᱟ ᱦᱟᱭ ᱠᱳᱨᱴ, ᱥᱩᱯᱨᱤᱢ ᱠᱳᱨᱴ᱾ ᱢᱮᱱᱠᱷᱟᱱ ᱡᱟᱦᱟᱸ ᱮᱠᱪᱩᱭᱮᱞᱤ ᱡᱟᱦᱟᱸ ᱵᱷᱟᱨᱚᱛ ᱫᱤᱥᱚᱢ ᱴᱳᱴᱟᱞ ᱪᱟᱹᱞᱩᱜ ᱠᱟᱱ ᱫᱚ, ᱵᱷᱟᱨᱚᱛ ᱫᱤᱥᱚᱢ ᱵᱷᱤᱛᱤᱨ ᱨᱮᱜᱮ ᱟᱵᱚᱣᱟᱜ ᱥᱟᱱᱛᱟᱲ ᱥᱟᱶᱛᱟ ᱢᱮᱱᱟᱜᱼᱟ᱾ ᱢᱮᱱᱠᱷᱟᱱ ᱛᱟᱛᱮ ᱮᱴᱟᱜ ᱪᱷᱟᱹᱛᱤᱠ ᱡᱟᱹᱛ ᱩᱱᱤ ᱫᱳᱥ ᱟᱨ ᱥᱟᱱᱛᱟᱲᱮ ᱫᱳᱥ, ᱢᱮᱱᱠᱷᱟᱱ ᱡᱟᱦᱟᱸᱭᱮ ᱫᱳᱥᱟ ᱩᱱᱤ ᱜᱮ ᱡᱮᱞ ᱨᱮᱫᱚ ᱠᱚ ᱥᱟᱢᱵᱟᱣᱮᱭᱟ᱾ ᱢᱮᱱᱠᱷᱟᱱ ᱱᱚᱰᱮ ᱡᱟᱦᱟᱸ ᱞᱮᱠᱟ ᱧᱮᱞᱚᱜ ᱠᱟᱱᱟ, ᱠᱷᱟᱱ ᱟᱡ ᱫᱟᱫᱟ ᱦᱚᱸ ᱡᱮᱞ ᱨᱮ ᱥᱟᱢᱵᱟᱣ ᱠᱟᱫᱮ ᱞᱮᱠᱟᱭ ᱵᱩᱡᱮᱜᱼᱟ, ᱥᱮ ᱟᱠᱚ ᱴᱳᱴᱟᱞ ᱯᱚᱨᱤᱵᱟᱨ ᱜᱮ ᱱᱚᱣᱟ ᱨᱮᱱᱟᱜ ᱵᱷᱳᱜᱽ ᱦᱩᱭᱩᱜ ᱠᱟᱱ ᱛᱟᱠᱚᱣᱟ᱾ ᱢᱮᱱᱠᱷᱟᱱ ᱱᱚᱣᱟ ᱫᱚ ᱚᱠᱟ ᱞᱮᱠᱟᱱᱟᱜ ᱟᱵᱚᱣᱟᱜ ᱥᱟᱶᱛᱟ ᱨᱮᱱᱟᱜ ᱵᱤᱪᱟᱹᱨ? ᱚᱱᱮᱧ ᱞᱟᱹᱭ ᱠᱮᱫ, ᱠᱳᱨᱴ ᱨᱮ ᱦᱩᱭᱩᱜ, ᱠᱟᱪᱷᱟᱨᱤ ᱦᱩᱭᱩᱜ, ᱡᱟᱦᱟᱸᱭ ᱫᱳᱥ ᱟᱠᱟᱫᱟᱭ, ᱡᱟᱦᱟᱸᱭ ᱟᱥᱟᱢᱤ ᱠᱟᱱᱟᱭ, ᱩᱱᱤ ᱟᱛᱮᱫ ᱜᱮ ᱵᱤᱪᱟᱹᱨ ᱦᱩᱭᱩᱜᱼᱟ᱾ ᱢᱮᱱᱠᱷᱟᱱ ᱟᱵᱚᱣᱟᱜ ᱥᱟᱱᱛᱟᱲ ᱥᱟᱶᱛᱟ ᱨᱮ ᱨᱚᱰᱚᱡᱚᱜ ᱠᱟᱱᱟ ᱠᱚ, ᱠᱚᱪᱞᱚᱱᱚᱜ ᱠᱟᱱᱟ ᱠᱚ ᱯᱩᱨᱟᱹ ᱯᱷᱮᱢᱮᱞᱤ᱾ ᱱᱚᱣᱟ ᱟᱵᱚ ᱚᱠᱟ ᱞᱮᱠᱟ ᱰᱟᱦᱟᱨ ᱵᱚᱱ ᱧᱮᱞ ᱫᱟᱲᱮᱭᱟᱜᱼᱟ? ᱥᱟᱹᱨᱤ ᱠᱤ ᱱᱚᱣᱟ ᱱᱤᱛᱚᱜᱟᱜ ᱥᱤᱪᱩᱭᱮᱥᱚᱱ ᱨᱮ ᱥᱚᱝᱵᱤᱫᱷᱟᱱ ᱛᱟᱦᱮᱸ ᱠᱟᱛᱮᱫ ᱦᱚᱸ ᱥᱟᱱᱛᱟᱲ ᱥᱟᱶᱛᱟ ᱠᱤ, ᱥᱟᱱᱛᱟᱲ ᱥᱟᱶᱛᱟ ᱨᱮᱱᱟᱜ ᱵᱤᱪᱟᱹᱨ ᱠᱤ ᱥᱚᱨᱮᱥ ᱜᱮᱭᱟ? ᱥᱟᱶᱛᱟ ᱮᱵᱷᱮᱱ ᱱᱚᱣᱟ ᱯᱷᱩᱴᱟᱹᱣ ᱨᱟᱠᱟᱵ ᱞᱟᱹᱜᱤᱫ ᱮ ᱪᱮᱥᱴᱟᱭᱟ᱾ ᱧᱮᱞᱮᱫᱼᱟ ᱵᱚᱱ ᱟᱵᱚᱣᱟᱜ ᱥᱟᱱᱛᱟᱲ ᱥᱟᱶᱛᱟ ᱨᱮᱱᱟᱜ ᱦᱟᱦᱟᱲᱟᱜ ᱵᱤᱪᱟᱹᱨ᱾ ᱱᱤᱛᱚᱜ ᱡᱟᱦᱟᱸ ᱞᱮᱠᱟ ᱜᱚᱢᱠᱮᱭ ᱞᱟᱹᱭ ᱠᱮᱫ ᱜᱮᱭᱟ, ᱵᱟᱣᱨᱤᱫᱟᱥ ᱢᱟᱱᱰᱤ ᱜᱚᱢᱠᱮ ᱯᱟᱨᱜᱟᱱᱟ ᱵᱟᱵᱟ ᱞᱟᱦᱟ ᱛᱮᱱᱤᱡ ᱮ ᱞᱟᱹᱭ ᱞᱮᱜᱼᱟ, ᱠᱟᱹᱨᱩᱴᱷᱟ ᱥᱚᱨᱮᱱ ᱱᱚᱣᱟ ᱠᱟᱹᱢᱤ ᱱᱟᱯᱟᱭ ᱫᱟᱲᱮᱭᱟᱜᱼᱟ᱾ ᱮᱱᱛᱮ ᱠᱷᱟᱱ ᱵᱩᱡᱷᱟᱹᱜ ᱠᱟᱱᱟ ᱡᱮ ᱱᱚᱣᱟ ᱵᱟᱯᱞᱟ ᱠᱟᱹᱢᱤ ᱱᱩᱠᱤᱱ ᱱᱟᱭ ᱱᱟᱯᱟᱭ ᱛᱮᱠᱤᱱ ᱛᱟᱦᱮᱸ ᱫᱟᱲᱮ ᱠᱚᱜᱼᱟ᱾ ᱚᱱᱟ ᱦᱤᱥᱟᱹᱵ ᱛᱮᱫᱚ ᱛᱟᱦᱞᱮ ᱱᱩᱭ ᱟᱡᱨᱮᱱ ᱣᱟᱭᱤᱯ ᱢᱮᱱᱛᱮ ᱜᱮᱭ ᱢᱟᱱᱟᱣ ᱵᱟᱛᱟᱣ ᱠᱮᱭᱟ᱾ ᱚᱱᱟ ᱞᱮᱠᱟᱛᱮ ᱱᱚᱣᱟ ᱯᱚᱨᱤᱵᱟᱨ ᱠᱷᱚᱡ ᱜᱮ, ᱠᱚᱲᱟ ᱯᱟᱦᱴᱟ ᱥᱮᱫ ᱠᱷᱚᱡ ᱟᱨ ᱠᱩᱲᱤ ᱯᱟᱦᱴᱟ ᱥᱮᱫ ᱠᱷᱚᱡ ᱢᱮᱥᱟᱞ ᱠᱟᱛᱮ ᱮ ᱞᱟᱹᱭ ᱠᱮᱜᱼᱟ, 45,000 ᱴᱟᱠᱟ ᱱᱤᱛᱚᱜ ᱦᱚᱸᱭ ᱮᱢ ᱟᱠᱟᱜᱼᱟ᱾ ᱚᱯᱷᱚᱨᱩᱱᱛᱚ ᱟᱛᱳ ᱠᱷᱚᱱ ᱦᱚᱸᱭ ᱵᱟᱲ ᱟᱠᱟᱱᱟ᱾ ᱚᱯᱷᱚᱨᱩᱱᱛᱚ ᱱᱤᱛᱚᱜ ᱱᱤᱢ ᱰᱷᱟᱹᱨᱣᱟᱹᱜ ᱠᱟᱣᱫᱮᱭᱟᱠᱚ᱾ ᱟᱨᱚ ᱱᱤᱛᱚᱜ ᱫᱤᱥᱚᱢ ᱨᱮᱱ ᱯᱮᱲᱟ ᱠᱚᱠᱚ ᱡᱟᱸᱜᱮ ᱫᱟᱨᱟᱢ ᱠᱚᱣᱟ ᱢᱮᱱᱛᱮ ᱠᱟᱛᱷᱟᱭ ᱞᱟᱹᱭᱮᱜᱼᱟ᱾ ᱟᱡᱨᱮᱱ ᱡᱟᱦᱟᱸᱭ ᱫᱚ ᱢᱤᱥᱨᱟ ᱢᱮᱱᱟᱭᱟ, ᱱᱩᱭ ᱚᱠᱟ ᱞᱮᱠᱟ ᱨᱮᱠᱚ ᱜᱚᱝᱮᱭᱟ? ᱛᱟᱦᱞᱮ ᱵᱚᱱ ᱵᱩᱡᱽ ᱫᱟᱲᱮᱭᱟᱜ ᱠᱟᱱᱟ ᱚᱠᱚᱭᱮ ᱠᱟᱹᱭ ᱟᱠᱟᱜᱼᱟ ᱟᱨ ᱱᱚᱣᱟ ᱨᱮ ᱴᱳᱴᱟᱞ ᱯᱚᱨᱤᱵᱟᱨ ᱱᱟᱦᱟᱪᱟᱨ, ᱨᱚᱰᱚᱡ ᱠᱚᱪᱞᱚᱱ ᱛᱟᱞᱟᱨᱮ ᱢᱮᱱᱟᱜ ᱠᱚᱣᱟ᱾ ᱱᱚᱣᱟ ᱜᱮ ᱠᱤ ᱟᱵᱚᱣᱟᱜ ᱨᱤᱞᱟᱹᱢᱟᱞᱟ ᱥᱟᱱᱛᱟᱲ ᱥᱟᱶᱛᱟ? ᱛᱚ ᱜᱚᱢᱠᱮ, ᱢᱟᱥᱮ ᱟᱵᱮᱱᱟᱜ ᱚᱱᱛᱚᱨ ᱪᱟᱯᱟᱫ ᱠᱷᱚᱱ ᱟᱨ ᱪᱮᱫ ᱪᱮᱫ ᱠᱟᱛᱷᱟ ᱠᱚ ᱱᱚᱝᱠᱟᱱᱟᱜ ᱢᱮᱱᱟᱜᱼᱟ, ᱠᱟᱹᱴᱤᱡ ᱥᱳᱥᱟᱞ ᱢᱤᱰᱤᱭᱟ ᱨᱮ ᱪᱟᱯᱟᱫ ᱜᱚᱫ ᱠᱟᱜ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱟᱹᱞᱤᱧᱟᱜ ᱚᱱᱛᱚᱨ ᱡᱟᱯᱟᱜ ᱨᱮᱱᱟᱜ ᱟᱨ ᱢᱩᱪᱟᱹᱫ ᱠᱟᱛᱷᱟ ᱫᱚ ᱦᱩᱭᱩᱜ ᱠᱟᱱᱟ, ᱢᱤᱫ ᱵᱟᱨ ᱠᱟᱛᱷᱟ ᱞᱤᱧ ᱞᱟᱹᱭᱟ, ᱡᱮ ᱱᱚᱜᱼᱚᱭ ᱡᱮ ᱟᱹᱞᱤᱧ ᱡᱮᱢᱚᱱ ᱱᱚᱜᱼᱚᱭ ᱵᱚᱭᱦᱟ ᱛᱟᱹᱞᱤᱧᱮ ᱫᱳᱥ ᱟᱠᱟᱫᱟ, ᱟᱹᱞᱤᱧ ᱫᱚ ᱪᱮᱫᱟᱜ ᱱᱚᱝᱠᱟ ᱱᱟᱦᱟᱪᱟᱨ ᱦᱩᱭᱩᱜ ᱠᱟᱱ ᱛᱟᱹᱞᱤᱧᱟ? ᱡᱩᱫᱤ ᱟᱵᱚ ᱥᱟᱱᱛᱟᱲ ᱥᱮᱨᱣᱟ ᱨᱮ ᱢᱮᱱᱟᱜᱼᱟ ᱡᱮ ᱟᱹᱞᱤᱧ ᱫᱚᱞᱤᱧ ᱵᱟᱲᱟᱭᱟ ᱡᱟᱦᱟᱸᱭᱮ ᱠᱩᱢᱵᱽᱲᱩ ᱠᱟᱜᱼᱟ, ᱠᱩᱢᱵᱽᱲᱩ ᱜᱮᱠᱚ ᱯᱩᱞᱤᱥ ᱫᱚᱠᱚ ᱥᱟᱵ ᱤᱫᱤᱭᱮᱭᱟ ᱥᱮ ᱩᱱᱤᱜᱮ ᱥᱟᱡᱟ ᱠᱚ ᱮᱢᱟᱭᱟ᱾ ᱟᱡᱨᱮᱱ ᱯᱚᱨᱤᱵᱟᱨ ᱫᱚ ᱪᱮᱫᱟᱜ ᱥᱟᱡᱟ ᱫᱚᱠᱚ ᱮᱢᱟ ᱠᱚᱣᱟ? ᱥᱮ ᱥᱟᱡᱟ ᱫᱚ ᱱᱚᱝᱠᱟ ᱠᱟᱱᱟ ᱡᱮ ᱩᱱᱤ ᱨᱮᱱ ᱜᱤᱫᱽᱨᱟᱹ ᱠᱟᱱᱛᱮᱭ ᱜᱚ-ᱵᱟᱵᱟ ᱜᱮ ᱥᱟᱡᱟ ᱠᱚ ᱮᱢᱟ ᱠᱚᱣᱟ? ᱚᱱᱠᱟ ᱫᱚ ᱵᱟᱝ᱾ ᱢᱮᱱᱠᱷᱟᱱ ᱱᱚᱰᱮ ᱠᱟᱛᱷᱟ ᱨᱚᱲᱚᱜ ᱠᱟᱱᱟ ᱡᱮ ᱟᱹᱞᱤᱧ ᱨᱮᱱ ᱵᱚᱭᱦᱟᱣᱟᱜ ᱵᱤᱥᱚᱭ ᱛᱮᱫᱚ ᱪᱮᱫ ᱦᱚᱸ ᱵᱟᱝ ᱦᱩᱭᱩᱜ ᱠᱟᱱᱟ, ᱟᱹᱞᱤᱧᱟᱜ ᱵᱤᱥᱚᱭ ᱛᱮᱜᱮ ᱱᱩᱠᱩ ᱥᱚᱢᱟᱡᱽ ᱨᱮᱱ ᱥᱮ ᱡᱟᱦᱟᱸᱭ ᱫᱚᱭ ᱱᱟᱣᱟ ᱯᱟᱨᱜᱟᱱᱟ ᱟᱠᱟᱱᱟ ᱦᱟᱡᱟᱨᱤ ᱥᱚᱨᱮᱱ, ᱩᱱᱤ ᱚᱱᱟ ᱨᱟᱭᱮ ᱮᱢᱚᱜ ᱠᱟᱱᱟ ᱡᱮ ᱟᱹᱞᱤᱧ ᱨᱮᱱ ᱵᱚᱭᱦᱟ ᱡᱟᱦᱟᱸᱭ ᱵᱷᱩᱞ ᱟᱠᱟᱫᱟ, ᱟᱨ ᱟᱹᱞᱤᱧ ᱦᱚᱸ ᱚᱱᱟ ᱥᱮᱢ ᱡᱮ ᱟᱢ ᱦᱚᱸ ᱩᱱᱤ ᱨᱮᱱ ᱯᱚᱨᱤᱵᱟᱨ ᱠᱟᱱᱟᱢ, ᱢᱟᱱᱮ ᱟᱢ ᱦᱚᱸ ᱩᱱᱟᱹᱜ ᱜᱮᱢ ᱵᱷᱩᱞ ᱟᱠᱟᱫᱟ᱾ ᱟᱫᱚ ᱛᱟᱦᱚᱞᱮ ᱱᱚᱝᱠᱟ ᱜᱮ ᱠᱤ ᱟᱵᱚᱣᱟᱜ ᱥᱟᱱᱛᱟᱲ ᱥᱚᱢᱟᱡᱽ ᱨᱮ ᱡᱮ ᱱᱚᱝᱠᱟ ᱜᱮ ᱟᱵᱚᱣᱟᱜ ᱠᱤ ᱵᱤᱪᱟᱹᱨ ᱢᱮᱱᱟᱜᱼᱟ